ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱫᱚ ᱯᱳᱨᱴ ᱵᱞᱮᱭᱟᱨ ᱨᱮᱱᱟᱜ ᱥᱮᱠᱮᱱᱰ ᱰᱮ ᱠᱟᱱᱟ᱾ ᱦᱚᱞᱟ ᱢᱟ ᱵᱟᱲᱟᱭ ᱞᱮᱭᱟ ᱯᱮ, ᱥᱮᱞᱩᱞᱟᱨ ᱡᱮᱞ ᱢᱟ ᱵᱟᱹᱞᱤᱧ ᱥᱮᱱ ᱞᱮᱱᱟ, ᱥᱮᱱ ᱫᱟᱲᱮᱭᱟᱜ ᱞᱮᱱᱟᱞᱤᱧ ᱯᱷᱞᱟᱭᱤᱴ ᱰᱤᱞᱮ ᱠᱷᱟᱹᱛᱤᱨ ᱛᱮᱜᱮ᱾ ᱛᱚ ᱛᱮᱦᱮᱧ ᱫᱚ ᱟᱫᱚ ᱥᱮᱞᱩᱞᱟᱨ ᱡᱮᱞ ᱫᱚ ᱛᱮᱦᱮᱧ ᱫᱚ ᱵᱟᱹᱞᱤᱧ ᱪᱟᱞᱟᱜ ᱠᱟᱱᱟᱞᱤᱧ ᱯᱩᱭᱞᱩ ᱫᱷᱟᱣ ᱨᱮᱜᱮ, ᱪᱮᱫᱟᱜ ᱥᱮ ᱛᱮᱦᱮᱧ ᱫᱚ ᱯᱷᱟᱥᱴ ᱫᱚ ᱪᱟᱞᱟᱜ ᱟᱹᱞᱤᱧ ᱨᱚᱥ ᱵᱮ ᱟᱭᱞᱮᱱᱰ ᱮᱱᱰ ᱵᱚᱫᱷᱮ ᱱᱚᱨᱛᱷ ᱵᱮ ᱟᱭᱞᱮᱱᱰ᱾ ᱜᱟᱛᱮ ᱠᱚᱲᱟ ᱢᱤᱫᱴᱮᱱ ᱧᱟᱢ ᱟᱠᱟᱫᱮᱭᱟᱞᱤᱧ, ᱱᱚᱝᱠᱟ ᱜᱮ ᱥᱟᱶᱛᱮ ᱦᱤᱡᱩᱜ ᱦᱤᱡᱩᱜ ᱛᱮᱜᱮ ᱪᱤᱱᱦᱟᱹ ᱯᱚᱨᱪᱚ ᱠᱟᱱᱟᱞᱤᱧ, ᱩᱱᱠᱤᱱ ᱜᱮ ᱵᱮᱵᱚᱥᱛᱷᱟ ᱟᱠᱟᱫ ᱠᱤᱱ, ᱢᱟᱱᱮ ᱩᱱᱠᱤᱱ ᱥᱟᱶ ᱛᱮᱜᱮ ᱪᱟᱞᱟᱜ ᱞᱟᱹᱜᱤᱫ ᱞᱮ᱾ ᱟᱞᱮ ᱥᱮᱱ ᱯᱟᱦᱴᱟ ᱠᱷᱚᱱ ᱜᱮ ᱦᱮᱡ ᱟᱠᱟᱱᱟ ᱠᱤᱱ᱾ ᱛᱚ ᱯᱨᱚᱛᱷᱚᱢ ᱫᱚ ᱵᱚᱫᱷᱮ ᱞᱟᱹᱭᱮᱫ ᱛᱟᱦᱮᱱᱟ ᱠᱤᱱ ᱨᱚᱥ ᱵᱮ ᱟᱭᱞᱮᱱᱰ ᱥᱟᱶᱛᱮ ᱱᱚᱨᱛᱷ ᱵᱮ ᱟᱭᱞᱮᱱᱰ, ᱛᱟᱨᱯᱚᱨᱮ ᱨᱤᱴᱟᱨᱱ ᱯᱚᱨᱮ ᱟᱹᱞᱤᱧ ᱫᱚ ᱥᱮᱞᱩᱞᱟᱨ ᱡᱮᱞ ᱪᱟᱞᱟᱜ ᱟᱹᱠᱤᱱ ᱟᱨ ᱟᱹᱠᱤᱱ ᱫᱚ ᱟᱞᱜᱟ ᱟᱞᱜᱟ ᱫᱟᱬᱟᱱᱟᱠᱤᱱ᱾ ᱚᱱᱟᱜᱮ ᱛᱮᱦᱮᱧ ᱫᱚ ᱯᱞᱟᱱ ᱢᱮᱱᱟᱜ ᱛᱟᱹᱞᱤᱧᱟ᱾ ᱥᱚᱦᱟᱜᱤ ᱫᱚ ᱥᱮᱱ ᱟᱠᱟᱱᱟᱭ ᱩᱢ ᱞᱟᱹᱜᱤᱫ ᱟᱨ ᱤᱧ ᱫᱚ ᱛᱟᱺᱜᱤ ᱠᱟᱹᱫᱟᱹᱧ, ᱩᱱᱤ ᱦᱮᱡ ᱯᱚᱨᱮ ᱤᱧ ᱦᱚᱸ ᱪᱟᱞᱟᱜ ᱤᱧ ᱠᱷᱟᱱ ᱠᱟᱹᱴᱤᱡ ᱪᱩᱞᱩᱝ ᱛᱩᱯᱩ ᱵᱟᱲᱟ ᱠᱟᱛᱮ ᱯᱷᱨᱮᱥ ᱠᱟᱛᱮ ᱜᱮ ᱮᱠᱟᱛᱚᱨᱮ ᱚᱰᱚᱠᱚᱜ ᱟᱹᱞᱤᱧ ᱟᱨ ᱛᱟᱨᱯᱚᱨᱮ ᱚᱠᱛᱚ ᱧᱟᱢᱟᱞᱤᱧ ᱥᱮ ᱵᱟᱝᱟ᱾ ᱟᱨ ᱚᱸᱰᱮ ᱢᱤᱫᱴᱤᱡ ᱮᱵᱟᱨᱰᱤᱱ ᱡᱮᱴᱤ ᱢᱮᱱᱟᱜᱼᱟ, ᱚᱸᱰᱮ ᱠᱷᱚᱱ ᱜᱮ ᱥᱮᱱ ᱦᱩᱭᱩᱜ ᱛᱟᱹᱞᱤᱧᱟ ᱨᱚᱥ ᱟᱭᱞᱮᱱᱰ, ᱛᱟᱨᱯᱚᱨᱮ ᱱᱚᱨᱛᱷ ᱵᱮ ᱟᱭᱞᱮᱱᱰ, ᱛᱟᱨᱯᱚᱨᱮ ᱫᱚ ᱨᱤᱴᱟᱨᱱ᱾ ᱦᱮᱱᱟᱝ ᱢᱟ ᱥᱳᱱᱟ ᱜᱮ ᱵᱞᱚᱜ ᱴᱟ ᱮᱛᱚᱦᱚᱵ ᱞᱮᱜᱼᱟᱭ ᱟᱨ ᱱᱤᱛᱚᱜ ᱵᱟᱱᱟ ᱦᱚᱲ ᱛᱮ ᱨᱮᱰᱤ ᱵᱟᱲᱟ ᱠᱟᱛᱮ ᱱᱤᱛᱚᱜ ᱩᱰᱩᱠ ᱠᱟᱱᱟᱞᱤᱧ ᱵᱟᱱᱟ ᱦᱚᱲ ᱛᱮᱜᱮ᱾ ᱥᱳᱱᱟ ᱫᱚ ᱱᱤᱛᱚᱜ ᱥᱠᱩᱴᱤ ᱩᱰᱩᱠ ᱮᱜᱼᱟᱭ ᱟᱨ ᱤᱧ ᱫᱚ ᱨᱮᱰᱤ ᱠᱟᱛᱮ ᱩᱰᱩᱠ ᱦᱩᱭ ᱠᱟᱹᱱᱟᱹᱧ ᱚᱞᱨᱮᱰᱤ ᱵᱟᱦᱟᱨ ᱥᱮᱱ᱾ ᱟᱨ ᱪᱮᱫ ᱞᱟᱹᱭᱟᱹᱧ, ᱢᱟᱱᱮ ᱮᱛᱚ ᱛᱚᱨᱚᱵᱚᱨᱚ, ᱮᱛᱚ ᱛᱚᱨᱚᱵᱚᱨᱚ᱾ ᱟᱨ ᱥᱳᱱᱟ ᱢᱟ ᱞᱟᱹᱭ ᱠᱟᱜ ᱯᱮᱭᱟ ᱡᱮ ᱢᱤᱫ ᱦᱚᱲ ᱥᱟᱞᱟᱜ, ᱢᱤᱫᱴᱟᱝ ᱯᱷᱮᱢᱮᱞᱤ ᱥᱟᱞᱟᱜ ᱠᱟᱹᱴᱤᱡ ᱯᱞᱮᱱᱤᱝ ᱦᱩᱭ ᱠᱟᱱᱟ᱾ ᱛᱚ ᱩᱱᱠᱩ 8:30 ᱴᱟᱭᱤᱢ ᱮᱢ ᱟᱠᱟᱫ ᱠᱚ, ᱛᱚ ᱱᱤᱛᱚᱜ 8:15 ᱜᱟᱱ ᱵᱟᱡᱟᱜ ᱠᱟᱱᱟ᱾ ᱟᱨ ᱢᱟᱱᱮ ᱮᱛᱚ ᱛᱚᱨᱚᱵᱚᱨᱚ ᱨᱮ, ᱮᱠ ᱛᱚ ᱞᱮᱴ ᱠᱟᱛᱮ, ᱦᱚᱞᱟ ᱞᱟᱸᱜᱟ ᱛᱟᱦᱮᱸ ᱞᱮᱱᱟᱞᱤᱧ, ᱛᱚ ᱞᱮᱴ ᱠᱟᱛᱮ ᱜᱮ ᱵᱮᱨᱮᱫ ᱠᱟᱱᱟᱞᱤᱧ᱾ ᱛᱚ ᱮᱛᱚ ᱛᱟᱲᱟᱦᱩᱲᱳ ᱨᱮ, ᱛᱟᱲᱟᱦᱩᱲᱳ ᱨᱮ ᱯᱩᱨᱟᱹ ᱢᱟᱱᱮ ᱵᱮᱥ ᱞᱮᱠᱟ ᱥᱟᱡᱟᱣ ᱵᱟᱝ ᱫᱟᱲᱮ ᱠᱟᱹᱧ᱾ ᱤᱧ ᱫᱚ ᱦᱮᱞᱢᱮᱴ ᱦᱚᱨᱚᱜ ᱦᱩᱭ ᱠᱮᱜᱼᱟᱹᱧ, ᱟᱨ ᱦᱮᱞᱢᱮᱴ ᱦᱚᱨᱚᱜ ᱠᱟᱛᱮ ᱴᱩᱯᱤ ᱢᱩᱯᱤ ᱠᱟᱨ ᱦᱚᱨᱚᱜ ᱜᱟᱱᱚᱜᱼᱟ ᱠᱤ? ᱛᱚ ᱪᱚᱞᱚ ᱦᱟᱸᱰᱮ ᱥᱮᱱ ᱠᱟᱛᱮ ᱱᱟᱜ ᱴᱩᱯᱤ ᱦᱚᱨᱚᱜ ᱟᱹᱞᱤᱧ᱾ ᱟᱨ ᱪᱮᱫ ᱞᱟᱹᱭ, ᱱᱚᱰᱮᱱᱟᱜ ᱣᱮᱫᱟᱨ ᱮᱠᱫᱚᱢ ᱵᱮᱥ ᱦᱚᱸ ᱞᱟᱹᱭ ᱫᱟᱲᱮᱭᱟᱜᱼᱟ ᱯᱮ, ᱵᱟᱴ ᱫᱟᱬᱟᱱ ᱞᱟᱹᱜᱤᱫ ᱫᱚ ᱵᱮᱥ ᱵᱟᱝᱟ᱾ ᱢᱟᱱᱮ ᱱᱤᱛᱚᱜ ᱜᱮ ᱫᱟᱜᱮᱜᱼᱟ, ᱱᱤᱛᱚᱜ ᱜᱮ ᱯᱩᱨᱟᱹ ᱦᱮᱸᱫᱮ ᱪᱟᱵᱟᱜ ᱠᱟᱱᱟ, ᱦᱮᱸᱫᱮ ᱨᱤᱢᱤᱞ᱾ ᱟᱨ ᱱᱚᱝᱠᱟ ᱰᱤᱥᱮᱢᱵᱚᱨ ᱥᱤᱡᱮᱱ ᱨᱟᱵᱟᱝ ᱫᱤᱱ ᱨᱮ ᱦᱮᱡ ᱠᱟᱱᱟᱞᱤᱧ ᱯᱞᱮᱱᱤᱝ ᱠᱟᱛᱮ, ᱱᱚᱝᱠᱟ ᱡᱮ ᱦᱩᱭᱩᱜᱼᱟ ᱵᱟᱹᱞᱤᱧ ᱵᱟᱲᱟᱭ ᱞᱮᱭᱟ ᱞᱤᱧ᱾ ᱟᱨ ᱛᱮᱦᱮᱧ ᱢᱟ ᱵᱟᱰᱟᱭ ᱜᱮᱭᱟ ᱯᱮ ᱨᱚᱥ ᱟᱭᱞᱮᱱᱰ ᱨᱮ ᱟᱨ ᱱᱚᱨᱛᱷ ᱵᱮ ᱟᱭᱞᱮᱱᱰ ᱨᱮᱱᱟᱜ ᱯᱞᱮᱱᱤᱝ ᱢᱮᱱᱟᱜᱼᱟ᱾ ᱢᱮᱱᱠᱷᱟᱱ ᱱᱤᱛᱚᱜ ᱣᱮᱫᱟᱨ ᱮᱢᱚᱱ ᱠᱷᱟᱨᱟᱯ ᱪᱟᱵᱟ ᱟᱠᱟᱱᱟ, ᱛᱚ ᱚᱠᱚᱭ ᱳᱱᱟᱨ ᱦᱳᱴᱮᱞ ᱨᱤᱱᱤᱡ, ᱩᱱᱤ ᱞᱟᱹᱭᱮᱫᱼᱟᱭ ᱠᱤ ᱱᱤᱛᱚᱜ ᱧᱟᱢᱟᱞᱤᱧ ᱥᱮ ᱵᱟᱝᱟ ᱯᱷᱮᱨᱤ ᱠᱚ᱾ ᱟᱨ ᱡᱚᱡᱚ ᱟᱹᱞᱤᱧ ᱵᱟᱱᱟ ᱦᱚᱲ ᱠᱨᱩᱡᱽ ᱛᱮ ᱪᱟᱞᱟᱜ᱾ ᱟᱨ ᱮᱭ ᱧᱮᱞ ᱫᱟᱲᱮᱭᱟᱜ ᱠᱟᱱᱟ ᱯᱮ, ᱵᱟᱱᱟ ᱦᱚᱲ ᱜᱮ ᱩᱰᱩᱠ ᱮᱱᱟᱞᱤᱧ, ᱟᱹᱰᱤ ᱞᱚᱜᱚᱱ ᱨᱮ ᱢᱮᱱᱟᱜ ᱞᱤᱧᱟ ᱛᱮᱦᱮᱧ ᱫᱚ᱾ ᱟᱨ ᱫᱮᱠᱷᱟ ᱡᱟᱠ ᱪᱮᱫ ᱦᱩᱭᱩᱜ ᱠᱟᱱᱟ᱾ ᱦᱚᱞᱟ ᱢᱟ ᱚᱱᱠᱟ ᱜᱮ ᱥᱮᱞᱩᱞᱟᱨ ᱡᱮᱞ ᱵᱟᱹᱞᱤᱧ ᱧᱮᱞ ᱫᱟᱲᱮ ᱠᱟᱜ ᱞᱤᱧ, ᱛᱮᱦᱮᱧ ᱦᱚᱸ ᱣᱮᱫᱟᱨ ᱢᱟ ᱫᱚᱢᱮ ᱠᱷᱟᱨᱟᱯ ᱪᱟᱵᱟ ᱟᱠᱟᱱᱟ᱾ ᱛᱟᱲᱟᱦᱩᱲᱳ ᱠᱟᱛᱮ ᱥᱮᱴᱮᱨ ᱠᱟᱱᱟᱞᱤᱧ ᱟᱨ ᱦᱮᱡ ᱠᱟᱛᱮ ᱧᱮᱞᱮᱫᱼᱟ ᱞᱤᱧ ᱡᱮ ᱱᱤᱛᱚᱜ ᱱᱟᱠᱤ ᱵᱚᱱᱫᱚ ᱜᱮᱭᱟ᱾ ᱵᱟᱠᱚ ᱥᱮᱱᱚᱜ ᱠᱟᱱᱟ ᱠᱚ᱾ ᱚᱸᱰᱮ ᱫᱟᱜ ᱮᱛᱚ ᱠᱷᱟᱨᱟᱯ ᱜᱮᱭᱟ ᱡᱮ ᱱᱤᱛᱚᱜ ᱫᱚ ᱢᱟᱱᱮ ᱮᱞᱟᱣ ᱵᱟᱠᱚ ᱠᱚᱨᱟᱣᱮᱫᱼᱟ ᱠᱚ᱾ ᱟᱨ 9ᱴᱟ ᱨᱮ ᱮᱢᱱᱤ ᱛᱮ ᱠᱷᱩᱞᱟᱹ ᱠᱟᱛᱷᱟ᱾ ᱛᱚ ᱱᱤᱛᱚᱜ ᱫᱚ ᱡᱚᱢ ᱞᱟᱹᱜᱤᱫ ᱥᱮᱴᱮᱨ ᱠᱟᱱᱟᱞᱤᱧ ᱟᱨ ᱱᱩᱭ ᱱᱚᱰᱮ ᱡᱚᱢᱮᱫᱼᱟᱭ᱾ ᱩᱱᱤ ᱫᱚ ᱦᱟᱛᱟᱣ ᱠᱟᱜᱼᱟᱭ ᱤᱰᱞᱤ ᱵᱚᱲᱟ, ᱩᱱᱤ ᱢᱟ ᱚᱞ ᱴᱟᱭᱤᱢ ᱯᱷᱮᱵᱟᱨᱮᱴ ᱤᱰᱞᱤ ᱵᱚᱲᱟ ᱜᱮ ᱡᱚᱢᱮᱫᱼᱟᱭ᱾ ᱟᱨ ᱤᱧ ᱫᱚ ᱜᱩᱞᱜᱩᱞᱟ ᱡᱚᱢ ᱜᱮᱭᱟᱹᱧ, ᱧᱮᱞ ᱟᱠᱟᱫ ᱯᱮ, ᱢᱮᱱᱠᱷᱟᱱ ᱤᱧ ᱢᱟ ᱦᱩᱰᱤᱧ ᱦᱩᱰᱤᱧ ᱜᱩᱞᱜᱩᱞᱟ ᱦᱟᱸᱰᱮ ᱡᱚᱢ ᱜᱮᱭᱟᱹᱧ᱾ ᱱᱚᱰᱮ ᱫᱚ ᱧᱮᱞ ᱠᱤ ᱩᱱᱟᱹᱜ ᱥᱮᱬᱟ ᱥᱮᱬᱟ ᱜᱩᱞᱜᱩᱞᱟ᱾ ᱛᱚ ᱟᱯᱮ ᱦᱮᱡ ᱞᱮᱠᱷᱟᱱ ᱫᱮᱠᱷᱟᱭ ᱯᱮ ᱦᱟᱸᱜ᱾ ᱟᱨ ᱤᱧ ᱞᱟᱹᱜᱤᱫ ᱱᱚᱣᱟ᱾ ᱵᱟᱯᱨᱮ, ᱧᱮᱞ ᱛᱮᱜᱮ ᱪᱮᱠᱟ ᱧᱮᱞᱚᱜ ᱠᱟᱱᱟ, ᱚᱱᱟ ᱫᱟᱞ ᱜᱟᱱᱚᱜᱼᱟ᱾ ᱵᱳᱢ ᱞᱮᱠᱟ ᱧᱮᱞᱚᱜ ᱠᱟᱱᱟ, ᱩᱱᱟᱹᱜ ᱥᱮᱬᱟ ᱥᱮᱬᱟ᱾ ᱛᱚ ᱡᱚᱢ ᱠᱟᱛᱮ ᱞᱟᱹᱭ ᱟᱯᱮ ᱠᱟᱹᱱᱟᱹᱧ ᱪᱮᱠᱟ ᱵᱩᱡᱷᱟᱹᱜ ᱠᱟᱱᱟ᱾ ᱤᱧ ᱠᱟᱹᱴᱤᱡ ᱢᱤᱴᱷᱟ ᱡᱤᱱᱤᱥ ᱜᱮ ᱠᱩᱥᱤ ᱜᱤᱭᱟᱹᱧ, ᱟᱨ ᱱᱩᱭ ᱫᱚ ᱠᱟᱹᱴᱤᱡ ᱱᱚᱣᱟ ᱠᱚ ᱡᱤᱱᱤᱥ᱾ ᱫᱚᱢᱮ ᱜᱮ ᱨᱮᱸᱜᱮᱡ ᱟᱠᱟᱫᱤᱧᱟ, ᱟᱞᱚᱯᱮ ᱞᱟᱹᱭᱟ᱾ ᱚᱱᱟ ᱡᱚᱢ ᱠᱟᱛᱮ ᱧᱮᱞ ᱢᱮ, ᱟᱹᱰᱤ ᱴᱮᱥᱴᱤ᱾ ᱡᱚᱢᱟᱜ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱚᱱᱟ ᱡᱮᱴᱤ ᱥᱮᱱ ᱪᱟᱞᱟᱜ ᱠᱟᱱᱟᱞᱤᱧ ᱨᱚᱥ ᱟᱭᱞᱮᱱᱰ ᱞᱟᱹᱜᱤᱫ, ᱢᱮᱱᱠᱷᱟᱱ ᱛᱮᱦᱮᱧ ᱫᱟᱜ ᱨᱮᱱᱟᱜ ᱯᱷᱞᱳ ᱮᱛᱚ ᱰᱷᱮᱨ ᱜᱮᱭᱟ ᱡᱮ ᱟᱨ ᱥᱟᱭᱠᱞᱚᱱ ᱨᱮᱱᱟᱜ ᱮᱞᱟᱨᱴ ᱠᱚᱦᱚᱸ ᱮᱢ ᱟᱠᱟᱫ ᱠᱚ, ᱚᱱᱟ ᱠᱷᱟᱹᱛᱤᱨ ᱛᱮ ᱯᱩᱨᱟᱹ ᱨᱚᱥ ᱟᱭᱞᱮᱱᱰ ᱴᱟᱜ ᱜᱮ ᱵᱚᱱᱫᱚ ᱟᱠᱟᱫ ᱠᱚ ᱱᱤᱛᱚᱜ᱾ ᱛᱚ ᱪᱮᱫ ᱪᱤᱠᱟᱹᱭᱟᱞᱤᱧ ᱵᱟᱹᱞᱤᱧ ᱵᱩᱡᱽ ᱫᱟᱲᱮᱭᱟᱜ ᱠᱟᱱᱟ᱾ ᱟᱹᱞᱤᱧ ᱢᱟ ᱦᱚᱞᱟ ᱠᱷᱚᱱ ᱥᱩᱫᱷᱩ ᱵᱚᱱᱫᱚ ᱵᱚᱱᱫᱚ ᱨᱮᱜᱮ, ᱢᱟᱱᱮ ᱴᱟᱭᱤᱢ ᱜᱮ ᱵᱟᱝ ᱦᱩᱭᱩᱜ ᱠᱟᱱᱟ᱾ ᱟᱨ ᱦᱳᱭ, ᱟᱹᱞᱤᱧᱟᱜ ᱫᱤᱱ ᱜᱮ ᱠᱷᱟᱨᱟᱯ᱾ ᱦᱳᱭ, ᱟᱨ ᱫᱟᱜ ᱨᱮᱱᱟᱜ ᱯᱷᱞᱳ ᱧᱮᱞ ᱛᱟᱵᱚᱱ ᱯᱮ ᱪᱮᱠᱟ ᱦᱤᱡᱩᱜ ᱠᱟᱱᱟ᱾ ᱵᱟᱯᱨᱮ, ᱱᱚᱣᱟ ᱫᱚ ᱪᱮᱛᱟᱱ ᱯᱳᱨᱥᱟᱱ ᱴᱟ, ᱢᱟᱱᱮ ᱱᱚᱰᱮ ᱟᱬᱜᱚ ᱦᱚᱸ ᱜᱟᱱᱚᱜ ᱜᱮᱭᱟ, ᱧᱮᱞ ᱫᱟᱵᱚᱱ ᱯᱮ ᱱᱚᱝᱠᱟ ᱫᱟᱜ ᱨᱮᱱᱟᱜ ᱯᱷᱞᱳ᱾ ᱟᱨ ᱚᱱᱟ ᱡᱮ ᱧᱮᱞᱚᱜ ᱠᱟᱱᱟ, ᱚᱱᱟ ᱡᱮᱴᱤ ᱠᱷᱚᱱ ᱜᱮ ᱥᱟᱵ ᱦᱩᱭ ᱠᱚᱜᱼᱟ᱾ ᱛᱚ ᱪᱮᱫ ᱪᱤᱠᱟᱹᱜᱼᱟ, ᱧᱮᱞ ᱫᱟᱲᱮᱭᱟᱜ ᱠᱟᱱᱟ ᱯᱮ, ᱤᱧᱟᱹᱜ ᱴᱩᱯᱤ ᱯᱩᱨᱟᱹ ᱚᱴᱟᱝ ᱪᱟᱵᱟᱜ ᱠᱟᱱᱟ᱾ ᱴᱩᱯᱤ ᱦᱚᱸ ᱵᱟᱝ ᱛᱟᱦᱮᱱ ᱠᱟᱱᱟ ᱱᱚᱰᱮ, ᱟᱠᱚᱴ ᱟᱠᱟᱫ ᱛᱟᱣ ᱵᱟᱝ ᱛᱟᱦᱮᱱ ᱠᱟᱱᱟ, ᱮᱛᱚᱴᱟ ᱜᱮ ᱦᱚᱭ ᱦᱤᱡᱩᱜ ᱠᱟᱱᱟ᱾ ᱵᱚᱛᱚᱨ ᱜᱮ ᱵᱩᱡᱷᱟᱹᱜ ᱜᱮᱭᱟ᱾ ᱟᱨ ᱧᱮᱞᱚᱜ ᱠᱟᱱᱟ, ᱧᱮᱞ ᱯᱮ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮᱭᱟᱞᱮ ᱱᱟᱦᱟᱜ, ᱟᱨ ᱡᱩᱫᱤ ᱥᱮᱱ ᱫᱟᱲᱮᱭᱟᱜ ᱠᱟᱱᱟᱞᱤᱧ ᱛᱚ ᱵᱮᱥ ᱠᱟᱛᱷᱟ, ᱚᱱᱟ ᱦᱚᱸ ᱫᱮᱠᱷᱟ ᱯᱮᱭᱟᱞᱤᱧ᱾ ᱪᱚᱞᱚ᱾ ᱟᱨ ᱥᱳᱱᱟ ᱱᱚᱜᱼᱚᱭ ᱱᱚᱰᱮ, ᱥᱳᱱᱟ ᱢᱟ ᱛᱤᱱᱟᱹᱜ ᱥᱟᱡᱟ ᱜᱩᱡᱟ ᱠᱟᱛᱮ ᱦᱮᱡ ᱠᱟᱱᱟᱭ, ᱢᱮᱱᱠᱷᱟᱱ ᱫᱤᱱ ᱜᱮ ᱠᱷᱟᱨᱟᱯ᱾ ᱪᱮᱞᱮ ᱱᱩᱭ ᱠᱷᱟᱹᱛᱤᱨ ᱜᱮ ᱦᱩᱭ ᱠᱟᱱᱟ᱾ ᱵᱟᱥ, ᱤᱧ ᱠᱷᱟᱹᱛᱤᱨ ᱫᱚ ᱪᱮᱫ? ᱮᱠᱪᱩᱭᱮᱞᱤ ᱞᱟᱹᱭ ᱟᱯᱮ ᱠᱟᱹᱱᱟᱹᱧ, ᱤᱧ ᱡᱚᱠᱷᱚᱱ ᱯᱞᱮᱱᱤᱝ ᱵᱮᱱᱟᱣ ᱛᱟᱦᱮᱱᱤᱧ, ᱚᱱᱟ ᱴᱟᱭᱤᱢ ᱨᱮ ᱱᱩᱭ ᱞᱟᱹᱭᱮᱫᱼᱟᱭ ᱡᱮ ᱵᱟᱝᱟ, ᱩᱱᱟᱹᱜ ᱫᱟᱬᱟᱱ ᱨᱮᱱᱟᱜ ᱪᱮᱫ ᱢᱮᱱᱟᱜᱼᱟ, ᱚᱱᱟ ᱦᱟᱥᱟ ᱨᱮ ᱞᱮᱵᱮᱫ ᱞᱮᱠᱷᱟᱱ ᱜᱮ ᱦᱩᱭᱱᱟ, ᱫᱟᱬᱟᱱ ᱨᱮ ᱪᱮᱫ ᱢᱮᱱᱟᱜᱼᱟ? ᱩᱱᱤ ᱠᱷᱟᱹᱞᱤ ᱞᱟᱹᱭᱟ᱾ ᱤᱧᱟᱹᱜ ᱠᱟᱛᱷᱟ ᱤᱱᱟᱹ ᱜᱮᱞᱤᱧ ᱥᱤᱨᱤᱭᱟᱥᱞᱤ ᱚᱠᱚᱭ ᱢᱟᱱᱮ ᱟᱸᱡᱚᱢ ᱜᱮᱭᱟ ᱠᱚ ᱠᱤ? ᱵᱟᱯᱨᱮ᱾ ᱛᱚ ᱟᱹᱰᱤ ᱜᱟᱱ ᱦᱚᱲ ᱦᱮᱡ ᱠᱟᱛᱮ ᱛᱤᱸᱜᱩ ᱠᱟᱱᱟ ᱠᱚ᱾ ᱱᱤᱛᱚᱜ ᱫᱚ ᱥᱮᱴᱮᱨ ᱦᱩᱭ ᱠᱟᱱᱟᱞᱤᱧ ᱱᱚᱣᱟ ᱡᱮᱴᱤ, ᱱᱚᱣᱟ ᱮᱵᱟᱨᱰᱤᱱ ᱡᱮᱴᱤ ᱠᱟᱱᱟ᱾ ᱟᱨ ᱱᱚᱣᱟ ᱥᱟᱭᱤᱰ ᱨᱮᱱᱟᱜ ᱵᱷᱤᱭᱩ ᱴᱟ ᱟᱹᱰᱤ ᱪᱚᱨᱚᱠ ᱦᱤᱡᱩᱜ ᱠᱟᱱᱟ᱾ ᱱᱚᱰᱮ ᱦᱚᱸ ᱵᱷᱤᱭᱩ ᱪᱚᱨᱚᱠ ᱧᱮᱞᱚᱜ ᱠᱟᱱᱟ ᱡᱮ, ᱢᱮᱱᱠᱷᱟᱱ ᱟᱞᱮᱭᱟᱜ ᱥᱮᱱ ᱨᱮᱱᱟᱜ ᱠᱟᱛᱷᱟ ᱛᱟᱦᱮᱸ ᱞᱮᱱᱟ, ᱚᱱᱟ ᱡᱮ ᱧᱮᱞᱚᱜ ᱠᱟᱱᱟ ᱚᱱᱛᱮ ᱥᱟᱺᱜᱤᱧ ᱨᱮ, ᱚᱱᱟ ᱟᱭᱞᱮᱱᱰ ᱛᱮ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ᱾ ᱢᱮᱱᱠᱷᱟᱱ ᱱᱚᱣᱟ ᱫᱟᱜ ᱨᱮᱱᱟᱜ ᱯᱷᱞᱳ ᱧᱮᱞᱛᱮ ᱩᱱᱠᱩ ᱦᱚᱸ ᱵᱟᱠᱚ ᱥᱟᱦᱚᱥᱮᱜᱼᱟ ᱠᱚ ᱤᱫᱤ ᱞᱟᱹᱜᱤᱫ᱾ ᱱᱚᱰᱮ ᱦᱚᱸ ᱟᱹᱰᱤ ᱪᱚᱨᱚᱠ ᱵᱩᱡᱷᱟᱹᱜ ᱠᱟᱱᱟ᱾ ᱧᱮᱞ ᱛᱟᱵᱚᱱ ᱯᱮ, ᱯᱩᱨᱟᱹ ᱦᱮᱸᱫᱮ ᱪᱟᱵᱟ ᱟᱠᱟᱫᱟᱭ ᱨᱤᱢᱤᱞ ᱛᱮ᱾ ᱛᱚ ᱚᱱᱟ ᱠᱷᱟᱹᱛᱤᱨ ᱛᱮ ᱱᱤᱛᱚᱜ ᱫᱟᱜ ᱞᱟᱹᱜᱤᱫ, ᱚᱱᱟ ᱠᱷᱟᱹᱛᱤᱨ ᱛᱮ ᱡᱚᱛᱚ ᱵᱚᱱᱫ ᱪᱟᱵᱟ ᱟᱠᱟᱫᱟ ᱠᱚ᱾ ᱟᱹᱰᱤ ᱜᱟᱱ ᱦᱚᱲ ᱛᱟᱺᱜᱤ ᱫᱚ ᱛᱟᱺᱜᱤᱭᱮᱫᱼᱟ ᱠᱚ, ᱢᱮᱱᱠᱷᱟᱱ ᱟᱞᱮ ᱫᱚ ᱠᱟᱹᱴᱤᱡ ᱯᱞᱮᱱᱤᱝ ᱪᱮᱧᱡᱽ ᱠᱮᱜᱼᱟ ᱞᱮ᱾ ᱛᱚ ᱚᱠᱟᱨᱮ ᱡᱮ ᱱᱚᱣᱟ ᱴᱤᱠᱤᱴ ᱴᱟ ᱦᱩᱭᱩᱜ ᱜᱮᱭᱟ, ᱚᱱᱟ ᱴᱤᱠᱤᱴ ᱨᱮ ᱠᱟᱹᱴᱤᱡ ᱪᱩᱞᱩᱝ ᱪᱟᱞᱟᱜ ᱠᱟᱱᱟᱞᱤᱧ ᱠᱩᱞᱤ, ᱡᱩᱫᱤ ᱴᱤᱠᱤᱴ ᱧᱟᱢᱚᱜ ᱠᱟᱱᱟ ᱠᱤ ᱛᱮᱦᱮᱧ ᱠᱷᱩᱞᱟᱹᱜ ᱠᱟᱱᱟ ᱛᱚ ᱵᱮᱥ ᱠᱟᱛᱷᱟ, ᱵᱟᱝᱠᱷᱟᱱ ᱟᱹᱞᱤᱧ ᱫᱚ ᱛᱮᱦᱮᱧ ᱫᱚ ᱥᱮᱞᱩᱞᱟᱨ ᱡᱮᱞ ᱜᱮ ᱯᱨᱮᱯᱷᱟᱨ ᱟᱹᱞᱤᱧ, ᱠᱟᱨᱚᱱ ᱦᱚᱞᱟ ᱵᱟᱹᱞᱤᱧ ᱧᱮᱞ ᱟᱠᱟᱫ ᱞᱤᱧ ᱥᱮᱞᱩᱞᱟᱨ ᱡᱮᱞ᱾ ᱢᱟᱲᱟᱝ ᱥᱮᱫ ᱧᱮᱞ ᱛᱟᱵᱚᱱ ᱯᱮ, ᱱᱚᱣᱟ ᱦᱚᱨ ᱴᱟ ᱟᱹᱰᱤ ᱪᱚᱨᱚᱠ ᱧᱮᱞᱚᱜ ᱠᱟᱱᱟ, ᱢᱟᱱᱮ ᱵᱟᱨ ᱥᱟᱭᱤᱰ ᱨᱮ ᱯᱩᱨᱟᱹ ᱥᱤ, ᱱᱚᱣᱟ ᱥᱟᱭᱤᱰ ᱟᱨ ᱱᱚᱣᱟ ᱥᱟᱭᱤᱰ ᱟᱨ ᱥᱟᱢᱟᱝ ᱥᱮᱱ ᱟᱹᱰᱤ ᱪᱚᱨᱚᱠ ᱜᱮ ᱵᱩᱡᱷᱟᱹᱜ ᱠᱟᱱᱟ ᱱᱚᱣᱟ ᱨᱟᱥᱛᱟ ᱴᱟ᱾ हेलो। अरे वाह। ᱟᱹᱞᱤᱧ ᱢᱟ ᱨᱚᱥ ᱟᱭᱞᱮᱱᱰ ᱥᱮᱱᱚᱜ ᱠᱟᱱ ᱛᱟᱦᱮᱱᱟᱞᱤᱧ, ᱢᱮᱱᱠᱷᱟᱱ ᱡᱮᱴᱤ ᱢᱟ ᱵᱚᱱᱫᱚ ᱛᱟᱦᱮᱸ ᱞᱮᱱᱟ, ᱛᱚ ᱨᱩᱣᱟᱹᱲ ᱠᱟᱱ ᱛᱟᱦᱮᱱᱟᱞᱤᱧ᱾ ᱟᱨ ᱚᱱᱟ ᱴᱟᱭᱤᱢ ᱨᱮᱜᱮ ᱢᱤᱫᱴᱟᱝ ᱚᱴᱳ ᱵᱟᱞᱟ ᱞᱟᱹᱭ ᱠᱮᱫᱟ ᱡᱮ ᱟᱨ ᱢᱤᱫᱴᱟᱝ ᱡᱟᱝᱞᱤ ᱜᱷᱟᱴ ᱢᱮᱱᱟᱜᱼᱟ, ᱚᱸᱰᱮ ᱪᱟᱞᱟᱜ ᱯᱮ, ᱚᱸᱰᱮ ᱠᱷᱚᱱ ᱯᱟᱨᱥᱚᱱᱟᱞ ᱥᱮ ᱠᱨᱩᱡᱽ ᱴᱟᱭᱤᱯ ᱥᱮ ᱪᱮᱫ ᱢᱤᱫᱴᱟᱝ ᱟᱲᱟᱜᱮᱜᱼᱟ ᱠᱚ᱾ ᱛᱚ ᱚᱱᱟ ᱠᱷᱟᱹᱛᱤᱨ ᱛᱮ ᱟᱹᱞᱤᱧ ᱦᱮᱡ ᱠᱟᱱᱟᱞᱤᱧ᱾ ᱟᱨ ᱥᱳᱱᱟ ᱫᱚ ᱪᱟᱞᱟᱣ ᱠᱟᱱᱟᱭ ᱜᱟᱹᱰᱤ ᱟᱹᱜᱩ᱾ ᱮᱠᱪᱩᱭᱮᱞᱤ ᱛᱟᱲᱟᱢ ᱛᱟᱲᱟᱢ ᱛᱮᱜᱮ ᱥᱮᱱᱚᱜ ᱠᱟᱱ ᱛᱟᱦᱮᱱᱟᱞᱤᱧ, ᱚᱠᱚᱭ ᱡᱮ ᱛᱟᱦᱮᱸ ᱞᱮᱱᱟ ᱠᱚ ᱩᱱᱠᱩ ᱞᱟᱹᱭ ᱠᱮᱜᱼᱟ ᱠᱚ ᱡᱮ ᱜᱟᱹᱰᱤ ᱟᱞᱚ ᱦᱮᱡ ᱟᱠᱚ, ᱩᱱᱠᱩ ᱫᱚ ᱚᱴᱳ ᱛᱮ ᱦᱮᱡ ᱞᱮᱱᱟ ᱠᱚ᱾ ᱛᱚ ᱥᱳᱱᱟ ᱫᱚ ᱥᱮᱱ ᱞᱮᱱᱟᱭ, ᱢᱮᱱᱠᱷᱟᱱ ᱱᱤᱛᱚᱜ ᱢᱟ ᱧᱮᱞᱮ ᱠᱟᱹᱱᱟᱹᱧ ᱩᱱᱤ ᱟᱵᱟᱨ ᱨᱩᱣᱟᱹᱲ ᱦᱤᱡᱩᱜ ᱠᱟᱱᱟ ᱚᱸᱰᱮ᱾ ᱢᱚᱱᱮ ᱦᱩᱭᱩᱜ ᱠᱟᱱᱟ ᱢᱟᱱᱮ ᱵᱟᱠᱚ ᱮᱞᱟᱣ ᱠᱟᱫᱮᱭᱟ ᱠᱚ, ᱚᱱᱟ ᱠᱷᱟᱹᱛᱤᱨ ᱛᱮ ᱦᱚᱭᱛᱳ ᱩᱱᱤ ᱦᱤᱡᱩᱜ ᱠᱟᱱᱟ᱾ ᱟᱨ ᱟᱞᱚᱯᱮ ᱞᱟᱹᱭᱟ ᱤᱧᱟᱹᱜ ᱢᱟᱱᱮ ᱵᱮᱥ ᱵᱟᱝ ᱵᱩᱡᱷᱟᱹᱜ ᱤᱧ᱾ ᱢᱚᱡᱟ ᱠᱷᱟᱹᱛᱤᱨ ᱦᱮᱡ ᱠᱟᱹᱱᱟᱹᱧ, ᱠᱤᱱᱛᱩ ᱢᱚᱡᱟ ᱵᱟᱝ ᱦᱩᱭᱩᱜ ᱠᱟᱱᱟ᱾ ᱡᱷᱚᱛᱚ ᱦᱚᱲ ᱠᱚ ᱞᱟᱹᱭᱟ ᱠᱚ ᱡᱮ ᱟᱞᱚᱯᱮ, ᱱᱟᱥᱤᱵ ᱠᱷᱟᱨᱟᱯ ᱦᱮ᱾ ᱡᱷᱚᱛᱚ ᱞᱟᱹᱭᱟ ᱠᱚ ᱟᱞᱚᱯᱮ ᱪᱟᱞᱟᱜᱼᱟ, ᱱᱤᱛᱚᱜ ᱫᱚ ᱵᱚᱱᱫᱚ ᱜᱮᱭᱟ᱾ ᱛᱟᱦᱚᱸ ᱞᱟᱥᱴ ᱪᱟᱱᱥ ᱱᱤᱛᱚᱜ ᱥᱮᱱᱚᱜ ᱠᱟᱱᱟᱞᱤᱧ ᱚᱸᱰᱮ, ᱪᱮᱫ ᱦᱩᱭᱩᱜ ᱠᱟᱱᱟ᱾ ᱵᱟᱝᱠᱷᱟᱱ ᱮᱠᱪᱩᱭᱮᱞᱤ ᱡᱚᱛᱚ ᱜᱚᱲᱵᱚᱲ ᱮᱱᱟ, ᱵᱟᱝᱠᱷᱟᱱ ᱟᱹᱞᱤᱧ ᱫᱚ ᱥᱮᱞᱩᱞᱟᱨ ᱡᱮᱞ ᱜᱮ ᱩᱴᱷᱟᱹᱣ ᱠᱚᱣᱟ ᱞᱤᱧ ᱱᱟ᱾ ᱩᱱᱤ ᱚᱴᱳ ᱣᱟᱞᱟ ᱴᱟ ᱦᱮᱡ ᱠᱟᱛᱮ ᱞᱟᱹᱭ ᱠᱮᱜᱼᱟ, "ᱡᱟᱝᱞᱤ ᱜᱷᱟᱴ ᱪᱟᱞᱟᱜ ᱵᱤᱱ, ᱪᱟᱞᱟᱜ ᱯᱮ ᱡᱟᱝᱞᱤ ᱜᱷᱟᱴ ᱨᱮ᱾" ᱦᱳᱭ, ᱵᱟᱝ᱾ ᱚᱴᱳ ᱣᱟᱞᱟ ᱴᱟ ᱞᱟᱹᱭ ᱠᱮᱜᱼᱟ ᱡᱮ ᱦᱚᱸ ᱠᱚᱱᱯᱷᱟᱨᱢ ᱚᱸᱰᱮ ᱠᱷᱚᱱ ᱫᱚ ᱟᱲᱟᱜᱮᱜᱼᱟ ᱠᱚ᱾ ᱟᱨ ᱱᱚᱰᱮ ᱢᱟ ᱚᱱᱠᱟ ᱜᱮ ᱢᱤᱫᱴᱟᱝ ᱥᱟᱭᱤᱰ ᱵᱚᱱᱫᱚ ᱛᱟᱦᱮᱸ ᱞᱮᱱᱟ ᱟᱨ ᱢᱤᱫᱴᱟᱝ ᱥᱟᱭᱤᱰ ᱛᱮᱜᱮ ᱪᱟᱹᱞᱩᱜ ᱜᱮᱭᱟ, ᱚᱱᱟ ᱠᱷᱟᱹᱛᱤᱨ ᱛᱮᱜᱮ ᱦᱮᱡ ᱦᱩᱭᱱᱟ᱾ ᱢᱮᱱᱠᱷᱟᱱ ᱱᱤᱛᱚᱜ ᱢᱟ ᱡᱷᱚᱛᱚ ᱨᱩᱣᱟᱹᱲ ᱠᱟᱱᱟ ᱠᱚ᱾ ᱛᱚ ᱪᱚᱞᱚ ᱠᱟᱹᱴᱤᱡ ᱧᱮᱞ ᱞᱮᱜᱮ ᱵᱚᱱ ᱪᱮᱫ ᱦᱩᱭᱩᱜ ᱠᱟᱱᱟ, ᱛᱟᱞᱟ ᱛᱟᱞᱟ ᱨᱮ ᱥᱮᱭᱟᱨ ᱟᱯᱮ, ᱵᱟᱝᱠᱷᱟᱱ ᱱᱚᱝᱠᱟ ᱜᱮ ᱟᱯᱮ ᱦᱚᱸ ᱫᱮᱠᱷᱟ ᱨᱮᱱᱟᱜ ᱪᱮᱫ ᱦᱚᱸ ᱵᱟᱹᱱᱩᱜᱼᱟ᱾ ᱟᱹᱞᱤᱧ ᱛᱟᱲᱟᱢᱮᱫᱼᱟ ᱞᱤᱧ, ᱟᱫᱚᱜ ᱠᱟᱱᱟᱞᱤᱧ, ᱟᱹᱪᱩᱨ ᱠᱟᱱᱟᱞᱤᱧ, ᱚᱱᱟ ᱜᱮ᱾ ᱯᱷᱟᱭᱱᱟᱞᱤ ᱟᱹᱪᱩᱨ ᱢᱟᱹᱪᱩᱨ, ᱟᱹᱪᱩᱨ ᱢᱟᱹᱪᱩᱨ ᱟᱹᱰᱤ ᱜᱟᱱ ᱫᱚ ᱱᱚᱣᱟ ᱢᱟ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜᱼᱟ ᱞᱤᱧ᱾ ᱥᱟᱭᱠᱞᱳᱱ ᱦᱤᱡᱩᱜ ᱠᱟᱱᱟ ᱥᱮ ᱪᱮᱫ, ᱟᱫᱚ ᱦᱩᱯᱴᱟᱹ ᱜᱮ ᱥᱟᱭᱠᱞᱳᱱ ᱰᱤᱠᱞᱟᱨ ᱮᱱᱟ᱾ ᱟᱫᱚ ᱚᱠᱟ ᱨᱮᱦᱚᱸ ᱵᱟᱠᱚ ᱮᱞᱟᱣ ᱠᱮᱜᱼᱟ ᱠᱚ᱾ ᱟᱞᱮ ᱦᱚᱸ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱨᱚᱥ ᱟᱭᱞᱮᱱᱰ ᱫᱟᱬᱟ ᱟᱹᱜᱩᱭᱟᱞᱤᱧ, ᱚᱱᱟ ᱵᱟᱦᱟᱱᱟ ᱨᱮ ᱦᱟᱸᱰᱮ ᱱᱟᱸᱰᱮ ᱚᱠᱟ ᱠᱚᱨᱮ ᱥᱚᱵᱥᱴᱤᱪᱩᱴ ᱯᱞᱟᱱ ᱯᱟᱸᱡᱟ ᱠᱮᱜᱼᱟ ᱞᱤᱧ, ᱵᱟᱹᱞᱤᱧ ᱫᱟᱬᱟ ᱫᱟᱲᱮᱭᱟᱜᱼᱟ ᱞᱤᱧ᱾ ᱩᱱᱤ ᱛᱟᱨᱟ ᱡᱟ ᱪᱚᱥᱢᱟ ᱠᱚ ᱨᱟᱹᱯᱩᱫ ᱟᱠᱟᱱ ᱛᱟᱭᱟ᱾ ᱮᱛᱚ ᱦᱚᱭ ᱦᱤᱡᱩᱜ ᱠᱟᱱᱟ ᱫᱚ ᱪᱮᱫ ᱪᱤᱠᱟᱹᱭ? ᱦᱚᱭ ᱨᱮ ᱯᱩᱨᱟᱹ ᱴᱩᱯᱤ ᱠᱚ ᱚᱴᱟᱝ ᱤᱫᱤ ᱠᱮᱜᱼᱟᱭ, ᱪᱚᱥᱢᱟ ᱠᱚ ᱧᱩᱨᱮᱱ ᱛᱮ ᱨᱟᱹᱯᱩᱫ ᱮᱱ ᱛᱤᱧᱟ᱾ ᱟᱫᱚ ᱱᱤᱛᱚᱜ ᱦᱚᱞᱟ ᱚᱠᱟ ᱵᱟᱝ ᱦᱩᱭ ᱞᱮᱱᱟ ᱥᱮᱞᱩᱞᱟᱨ ᱡᱮᱞ, ᱚᱸᱰᱮ ᱜᱮ ᱥᱮᱱᱚᱜ ᱠᱟᱱᱟᱞᱤᱧ᱾ ᱮᱠᱪᱩᱭᱮᱞᱤ ᱥᱚᱵᱟᱨ ᱯᱷᱟᱨᱥᱴ ᱥᱮᱞᱩᱞᱟᱨ ᱡᱮᱞ ᱜᱮ ᱧᱮᱞ ᱠᱟᱛᱷᱟ᱾ ᱟᱨ ᱟᱹᱞᱤᱧ ᱢᱟ ᱥᱮᱞᱩᱞᱟᱨ ᱡᱮᱞ ᱦᱚᱞᱟ ᱵᱟᱹᱞᱤᱧ ᱧᱮᱞ ᱞᱮᱜᱼᱟ ᱞᱤᱧ, ᱟᱨ ᱛᱮᱦᱮᱧ ᱥᱮᱞᱩᱞᱟᱨ ᱡᱮᱞ ᱵᱟᱹᱜᱤ ᱠᱟᱛᱮ ᱮᱴᱟᱜ ᱥᱮᱱ ᱪᱟᱞᱟᱜ ᱟᱹᱞᱤᱧ, ᱚᱱᱟ ᱦᱩᱭ ᱫᱟᱲᱮᱭᱟᱜᱼᱟ? ᱚᱱᱟ ᱠᱷᱟᱹᱛᱤᱨ ᱛᱮ ᱥᱮ ᱜᱚᱦᱚᱲ ᱢᱚᱦᱚᱲ ᱠᱟᱛᱮ ᱥᱮᱞᱩᱞᱟᱨ ᱡᱮᱞ ᱜᱮ ᱟᱹᱜᱩ ᱠᱮᱫ ᱞᱤᱧᱟ ᱠᱚ᱾ ᱛᱚ ᱪᱚᱞᱚ, ᱱᱩᱭ ᱫᱮᱠᱷᱟ ᱯᱮᱭᱟ ᱱᱟ ᱠᱟᱹᱴᱤᱡ ᱠᱟᱹᱴᱤᱡ, ᱱᱩᱭ ᱛᱚ ᱴᱩᱨ ᱜᱟᱭᱤᱰ᱾ ᱟᱨ ᱤᱧ ᱢᱟᱱᱮ ᱟᱹᱲᱤᱥ ᱜᱮ ᱵᱩᱡᱷᱟᱹᱣ ᱠᱤᱧ, ᱤᱧᱟᱹᱜ ᱴᱩᱯᱤ ᱠᱚᱦᱚᱸ ᱮᱢ ᱠᱟᱫᱤᱧ, ᱦᱚᱲ ᱠᱟᱜ ᱢᱮ᱾ ᱟᱢ ᱜᱮ ᱵᱷᱮᱠᱮᱥᱚᱱ ᱫᱟᱬᱟᱱ ᱢᱮ᱾ ᱯᱟᱱᱚᱛᱤ᱾ ᱤᱧ ᱯᱟᱱᱚᱛᱤ? ᱵᱟᱦ᱾ ᱟᱜᱮᱨ ᱵᱟᱨᱮ ᱚᱱᱩᱠᱩᱞ ᱨᱮᱦᱚᱸ ᱱᱚᱝᱠᱟ ᱜᱮ ᱦᱩᱭ ᱞᱮᱱᱟ᱾ ᱦᱮᱸ᱾ ᱧᱮᱞ ᱠᱟᱱᱟ ᱯᱮ, ᱱᱚᱣᱟ ᱜᱮ ᱥᱮᱞᱩᱞᱟᱨ ᱡᱮᱞ ᱨᱮᱱᱟᱜ ᱵᱟᱦᱟᱨ ᱠᱷᱚᱱ ᱞᱩᱠ᱾ ᱦᱳᱭ, ᱦᱚᱞᱟ ᱢᱟ ᱫᱮᱠᱷᱟ ᱞᱮᱫ ᱤᱧ᱾ ᱚᱱᱟ ᱫᱚ ᱞᱚᱧᱪ ᱵᱨᱮᱠ ᱨᱮ ᱯᱷᱳᱴᱳ ᱩᱴᱷᱟᱹᱣ ᱟᱞᱟᱝ᱾ ᱦᱳᱭ᱾ ᱱᱤᱛᱚᱜ ᱫᱚ ᱱᱚᱰᱮ ᱴᱤᱠᱤᱴ ᱟᱵᱟᱨ, ᱱᱤᱛᱚᱜ ᱢᱟ ᱯᱩᱨᱟᱹ ᱯᱷᱟᱸᱠᱟ ᱜᱮ ᱧᱮᱞᱮᱜᱼᱟ, ᱟᱫᱚ ᱱᱚᱣᱟ ᱦᱚᱸ ᱠᱷᱩᱞᱟᱹ ᱜᱮᱭᱟ ᱥᱮ ᱵᱟᱝ ᱛᱟᱨ ᱱᱟᱭ ᱴᱷᱤᱠ᱾ ᱮᱭ ᱥᱮ, ᱟᱞᱚᱢ ᱯᱚᱱᱚᱛᱤᱭᱟ, ᱢᱚᱪᱟ ᱠᱚ ᱯᱚᱱᱚᱛᱤ ᱨᱮᱱ ᱦᱚᱲ ᱜᱮ ᱵᱟᱹᱱᱩᱜ ᱠᱟᱣᱩᱱᱴᱟᱨ ᱠᱚᱣᱟ᱾ ᱠᱟᱴ, ᱜᱮᱫ ᱢᱮ, ᱜᱮᱫ ᱢᱮ, ᱜᱮᱫ ᱢᱮ, ᱜᱮᱫ ᱢᱮ᱾ ᱟᱢ ᱴᱷᱮᱱ᱾ कर सकते हैं, आपके पास वक्त है तो सावरकर जी के कक्ष में भी जा सकते हैं, इस ब्लॉक के सेकंड फ्लोर में, last one, and all identical cell, nothing different, कोई भी सेल में कोई फर्क नहीं है। तो हमारा लास्ट एक्सप्लेनेशन सेंट्रल टावर के ग्राउंड फ्लोर में होगी। तो पहला स्पॉट हम फांसी घर से स्टार्ट करेंगे सर। आएगा। ᱤᱧᱟᱹᱜ ᱪᱚᱥᱢᱟ ᱨᱟᱹᱯᱩᱫ ᱮᱱᱟ, ᱚᱱᱟ ᱠᱷᱟᱹᱛᱤᱨ ᱛᱮ ᱱᱩᱭᱟᱜ ᱪᱚᱥᱢᱟᱴᱟ ᱦᱟᱛᱟᱣ ᱠᱟᱹᱧ᱾ ᱮᱠᱪᱩᱭᱮᱞᱤ ᱚᱸᱰᱮ ᱫᱩᱲᱩᱵ ᱫᱩᱲᱩᱵ ᱟᱸᱡᱚᱢᱮᱫ ᱛᱟᱦᱮᱱᱟᱞᱤᱧ, ᱱᱤᱛᱚᱜ ᱫᱚ ᱥᱮᱱᱚᱜ ᱠᱟᱱᱟᱞᱤᱧ, ᱩᱱᱤ ᱜᱟᱭᱤᱰ ᱦᱚᱲᱴᱟᱜ ᱚᱠᱟ ᱥᱮᱱ ᱠᱷᱚᱱ ᱤᱫᱤᱭᱮᱫ ᱵᱚᱱᱟᱭ, ᱚᱱᱛᱮ ᱨᱮᱜᱮ ᱪᱟᱞᱟᱜ ᱠᱟᱱᱟᱞᱤᱧ᱾ ᱟᱨ ᱟᱯᱮ ᱦᱚᱸ ᱧᱮᱞ ᱛᱟᱵᱚᱱ ᱯᱮ, ᱱᱚᱰᱮ ᱢᱟ ᱡᱟᱹᱥᱛᱤ ᱦᱩᱲᱤ ᱵᱟᱝ ᱟᱸᱡᱚᱢ ᱛᱟᱵᱚᱱ ᱯᱮ, ᱦᱳᱭ, ᱦᱤᱱᱫᱤ ᱛᱮ ᱱᱟᱦᱟᱜ ᱞᱟᱹᱭᱟ ᱠᱚ ᱛᱚ ᱟᱯᱮ ᱦᱚᱸ ᱵᱩᱡᱷᱟᱹᱣ ᱫᱟᱲᱮᱭᱟᱜᱼᱟ ᱯᱮ ᱱᱟᱦᱟᱜ᱾ यहाँ, come here, come here, come here. Stand here. बस, बस। सर, अभी हम जहाँ पे मौजूद हैं, फांसी घर के पास खड़े हैं। ये फांसी घर पहले खुला हुआ था, रूफ नहीं था, साइड वॉल्स नहीं थी, ओपन प्लेस हुआ करता था। और यहाँ पे कितने स्वतंत्र सेनानियों को लाकर फांसी दिया गया, ऐसे कोई रिकॉर्ड्स हमारे पास नहीं है इस प्रिजन के अंदर कर सकें। लीवर को पुल करते हैं, it's a trap door, 8 feet depth. When they fall down the body, more chance they break the cervical point. If they survive, law and order, उन्हें हैंग नहीं कर सकते। That's what in between the rope, they use metal ring to compress the throat. To be hanged थी, someone survived. Till death किया गया, उसके बाद उनकी बॉडीज को कलेक्ट किया जाए, एक बोरे में पत्थर बांधकर समंदर में फेंक दिया जाए। तो यहाँ पे हम देख पाएंगे wooden beam, platform liver original है, रस्सी नया है, इसको कवर किया गया। राइट बैक साइड जहाँ पे बॉडी कलेक्ट करने की जगह है। नहीं, नहीं, हाँ, देखकर इस तरफ से जाए। अच्छा, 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 अच्छा। इस तरफ से। ऐसे ऊपर से देख सकते हैं आप। वो जो डेप्थ है। ᱡᱮ ᱪᱮᱛᱟᱱ ᱨᱮ ᱫᱮᱠᱷᱟ ᱠᱮᱫ ᱯᱮᱭᱟᱹᱧ, ᱚᱸᱰᱮ ᱠᱷᱚᱱ ᱯᱩᱨᱟᱹ ᱞᱟᱛᱟᱨ ᱨᱮ ᱩᱱᱠᱩ ᱱᱚᱣᱟ ᱨᱟᱲᱟ ᱞᱮᱠᱷᱟᱱ ᱯᱩᱨᱟᱹ ᱱᱚᱰᱮ ᱱᱤᱱᱟᱹᱝ ᱦᱟᱭᱤᱴ ᱨᱮᱱᱟᱜ, ᱢᱟᱱᱮ ᱧᱮᱞ ᱫᱟᱲᱮᱭᱟᱜ ᱯᱮ ᱤᱧᱟᱹᱜ ᱦᱟᱭᱤᱴ, ᱢᱟᱱᱮ ᱤᱧᱟᱹᱜ ᱦᱟᱭᱤᱴ ᱠᱷᱚᱱ ᱟᱨᱦᱚᱸ ᱟᱫᱷᱟ, ᱢᱟᱱᱮ ᱤᱧᱟᱹᱜ ᱟᱫᱷᱟ ᱨᱮ, ᱢᱟᱱᱮ ᱤᱧᱟᱹᱜ 6 ᱯᱷᱩᱴ ᱟᱨᱦᱚᱸ 4 ᱯᱷᱩᱴ, ᱢᱟᱱᱮ 10 ᱯᱷᱩᱴ ᱨᱮᱱᱟᱜ ᱦᱟᱭᱤᱴ, ᱢᱟᱱᱮ ᱞᱟᱹᱭ ᱞᱮᱠᱷᱟᱱ 8 ᱯᱷᱤᱴ ᱛᱮ ᱞᱟᱹᱭᱮᱫᱼᱟ ᱠᱚ, ᱚᱸᱰᱮ ᱠᱷᱚᱱ ᱞᱟᱛᱟᱨ ᱛᱮ ᱦᱮᱡ ᱫᱟᱲᱮᱭᱟᱜᱼᱟ ᱯᱮ᱾ ᱢᱟᱱᱮ ᱚᱸᱰᱮ ᱧᱩᱨᱩᱜ ᱟᱠᱚ, ᱢᱟᱱᱮ ᱩᱱᱤ ᱵᱟᱧᱪᱟᱣ ᱨᱮᱱᱟᱜ ᱪᱟᱱᱥᱮᱥ ᱜᱮ ᱵᱟᱹᱪᱩᱜ᱾ ᱢᱟᱱᱮ ᱩᱱᱤ ᱡᱮᱢᱤᱛᱮ ᱦᱚᱞᱮ, ᱢᱟᱱᱮ ᱡᱮᱛᱮ ᱦᱟᱹᱥᱤ, ᱢᱟᱱᱮ ᱯᱷᱟᱹᱥᱤ ᱮᱢᱟᱭᱟ ᱠᱚ, ᱯᱩᱨᱟᱹ ᱜᱚᱡ ᱨᱮᱱᱟᱜ ᱯᱩᱨᱟᱹ ᱪᱟᱱᱥᱮᱥ ᱥᱤᱭᱳᱨ᱾ ᱚᱱᱟᱜᱮ ᱫᱮᱠᱷᱟᱭᱮᱫᱼᱟ᱾ ᱮᱠᱪᱩᱭᱮᱞᱤ ᱚᱱᱟ ᱞᱟᱛᱟᱨ ᱛᱮ ᱦᱮᱡ ᱟᱠᱟᱱᱟᱹᱧ᱾ ᱡᱷᱚᱛᱚ ᱣᱟᱨᱠ ᱥᱮᱰ ᱛᱟᱦᱮᱸ ᱞᱮᱱᱟ᱾ ᱱᱚᱜᱼᱚᱱᱟ ᱡᱮ ᱫᱮᱠᱷᱟ ᱟᱯᱮ ᱠᱟᱹᱱᱟᱹᱧ, ᱱᱚᱣᱟ ᱫᱚ ᱣᱟᱨᱠ ᱥᱮᱰ ᱠᱟᱱᱟ᱾ ᱱᱚᱰᱮ ᱦᱚᱲ ᱢᱟᱱᱮ ᱠᱟᱹᱢᱤ ᱦᱚᱪᱚᱭᱮᱫ ᱠᱚ ᱛᱟᱦᱮᱱ ᱠᱚ, ᱡᱮᱢᱛᱤ ᱥᱩᱱᱩᱢ ᱚᱰᱚᱠ ᱞᱟᱹᱜᱤᱫ, ᱨᱳᱯ ᱢᱮᱠᱤᱝ, ᱵᱟᱵᱮᱨ ᱠᱚ, ᱚᱱᱟ ᱠᱚ ᱛᱮᱭᱟᱨ ᱦᱚᱪᱚᱭᱮᱫ ᱠᱚ ᱛᱟᱦᱮᱱ ᱠᱚ᱾ ᱟᱨ ᱚᱠᱚᱭ ᱠᱚ ᱯᱚᱞᱤᱴᱤᱠᱟᱞ ᱯᱨᱤᱡᱚᱱ, ᱚᱠᱟᱨᱮ ᱯᱚᱞᱤᱴᱤᱠᱟᱞ ᱯᱨᱤᱡᱚᱱ, ᱩᱱᱠᱩ ᱫᱚ ᱡᱟᱹᱥᱛᱤ ᱠᱟᱹᱢᱤ ᱦᱚᱪᱚ ᱠᱚᱣᱟ ᱠᱚ, ᱩᱱᱠᱩ ᱫᱚ ᱟᱠᱚᱣᱟᱜ ᱴᱟᱨᱜᱮᱴ ᱫᱚᱦᱚ ᱞᱮᱫᱼᱟ ᱠᱚ᱾ ᱛᱚ ᱚᱱᱟᱜᱮ ᱫᱮᱠᱷᱟ ᱟᱯᱮ ᱠᱟᱹᱱᱟᱹᱧ᱾ ᱱᱚᱰᱮ ᱫᱚ ᱥᱩᱱᱩᱢ ᱮᱠᱥᱴᱨᱟᱠᱴ ᱞᱟᱹᱜᱤᱫ, ᱱᱚᱣᱟ ᱫᱚ ᱚᱭᱮᱞ ᱢᱤᱞ ᱠᱟᱱᱟ᱾ ᱱᱚᱰᱮ ᱱᱚᱜᱼᱚᱭ ᱱᱚᱝᱠᱟ ᱫᱟᱞᱮᱫ ᱠᱚ ᱛᱟᱦᱮᱱ ᱠᱚ, ᱯᱞᱚᱜᱤᱝ ᱯᱷᱨᱮᱢ᱾ ᱱᱚᱣᱟ ᱫᱚ ᱢᱤᱫᱴᱤᱡ ᱰᱨᱮᱥ, ᱯᱟᱱᱤᱥᱢᱮᱱᱴ ᱰᱨᱮᱥ ᱟᱨ ᱪᱮᱱ ᱯᱷᱤᱴᱟᱨᱥ᱾ ᱚᱠᱚᱭ ᱡᱩᱫᱤ ᱯᱟᱱᱤᱥᱢᱮᱱᱴ ᱦᱚᱪᱚ ᱠᱚᱣᱟ ᱠᱚ, ᱱᱚᱰᱮ ᱮᱢᱟ ᱠᱚᱣᱟ ᱠᱚ᱾ ᱟᱨ ᱱᱚᱰᱮ ᱵᱟᱨ ᱯᱷᱤᱴᱟᱨᱥ ᱢᱮᱱᱟᱜᱼᱟ, ᱠᱨᱚᱥ ᱵᱟᱨ ᱯᱷᱤᱴᱟᱨ᱾ ᱚᱱᱟᱜᱮ ᱫᱮᱠᱷᱟᱭ ᱯᱮᱭᱟᱹᱧ ᱠᱟᱹᱴᱤᱡ ᱠᱟᱹᱴᱤᱡ, ᱟᱨ ᱯᱚᱨᱮᱛᱮ ᱵᱮᱥ ᱞᱮᱠᱟ ᱫᱮᱠᱷᱟᱭ ᱯᱮᱭᱟᱹᱧ᱾ ᱛᱚ ᱥᱟᱢᱟᱝ ᱥᱮᱱ ᱚᱠᱟᱨᱮ ᱤᱫᱤ ᱵᱚᱱᱟ, ᱚᱱᱛᱮ ᱨᱮᱜᱮ ᱟᱜᱮ ᱮᱠᱥᱯᱞᱮᱱ ᱮᱫᱟᱭ, ᱛᱚ ᱚᱱᱟ ᱠᱚᱜᱮ ᱟᱯᱮ ᱥᱟᱞᱟᱜ ᱥᱮᱭᱟᱨ ᱮᱫ ᱯᱮᱭᱟᱹᱧ᱾ ᱟᱨ ᱢᱤᱫᱴᱟᱝ ᱪᱮᱫ ᱡᱤᱱᱤᱥ ᱱᱤᱛᱚᱜ ᱵᱟᱰᱟᱭ ᱧᱟᱢ ᱠᱮᱫᱟᱹᱧ, ᱢᱟᱱᱮ ᱦᱟᱱᱟ ᱥᱟᱭᱤᱰ ᱢᱤᱫᱴᱟᱝ ᱡᱮᱞ, ᱱᱚᱣᱟ ᱥᱟᱭᱤᱰ ᱡᱮᱞ, ᱦᱮᱸ? ᱦᱮᱸ᱾ ᱦᱟᱱᱟ ᱥᱟᱭᱤᱰ ᱠᱷᱚᱱ ᱡᱮᱱᱚ ᱱᱚᱣᱟ ᱥᱟᱭᱤᱰ ᱵᱟᱠᱚ ᱧᱮᱞ ᱧᱟᱢᱟ ᱠᱚ, ᱛᱚ ᱢᱟᱱᱮ ᱜᱮᱴ ᱫᱚ ᱦᱟᱱᱛᱮ ᱨᱮᱜᱮ ᱠᱚᱨᱟᱣ ᱠᱟᱜᱼᱟ ᱠᱚ᱾ ᱦᱳᱭ, ᱦᱳᱭ᱾ ᱧᱮᱞ ᱢᱮ, ᱯᱩᱨᱟᱹ ᱚᱱᱟ ᱯᱟᱥᱴᱟ ᱨᱮᱱᱟᱜ ᱜᱮᱴ᱾ ᱢᱟᱱᱮ ᱱᱚᱣᱟ ᱫᱚ ᱫᱮᱭᱟ, ᱦᱳᱭ᱾ ᱱᱚᱣᱟ ᱫᱚ ᱥᱟᱢᱱᱟ᱾ ᱢᱟᱱᱮ ᱱᱚᱰᱮ ᱠᱷᱚᱱ ᱦᱟᱸᱰᱮ ᱦᱚᱸ ᱵᱟᱠᱚ ᱢᱟᱱᱮ ᱨᱚᱯᱚᱲ ᱫᱟᱲᱮᱭᱟᱜᱼᱟ ᱠᱚ, ᱠᱤ ᱨᱚᱲ ᱵᱟᱠᱚ ᱫᱟᱲᱮᱭᱟᱜᱼᱟ ᱠᱚ᱾ ᱦᱳᱭ᱾ हम जहाँ पे मौजूद हैं, विंग नंबर 1 एंड 7 के भीतर खड़े हैं। ये पूरे सेवन ब्लॉक की entry and exit from the central tower। आप यहाँ पे देख पा रहे हैं, फर्स्ट एंड सेकंड फ्लोर को ब्रिज के थ्रू कनेक्ट किया गया, यानी कि गार्ड्स को नीचे उतरने की जरूरत नहीं है। इस समय सीमेंट की जगह लाइमस्टोन एंड जागरी इस्तेमाल किया गया, घूर और चूना। ᱱᱩᱭ ᱱᱤᱛᱚᱜ ᱮᱠᱥᱯᱞᱮᱱ ᱠᱮᱜᱼᱟ ᱱᱚᱜᱼᱚ ᱱᱟ ᱨᱮᱱᱟᱜ ᱡᱮ ᱪᱮᱫᱠᱟ ᱩᱱᱠᱩ ᱴᱚᱨᱪᱟᱨᱮᱫ ᱠᱚ ᱛᱟᱦᱮᱱ ᱠᱚ, ᱢᱟᱱᱮ ᱟᱠᱚᱣᱟᱜ ᱥᱤᱪᱩᱭᱮᱥᱚᱱ, ᱦᱟᱞᱟᱛ ᱡᱮᱢᱛᱤ ᱚᱱᱟ ᱢᱤᱫᱴᱤᱡ ᱡᱮᱞ ᱨᱮ ᱡᱚᱢᱟᱜ ᱠᱚ ᱵᱟᱠᱚ ᱮᱢᱟᱜ ᱠᱚ ᱛᱟᱦᱮᱱ ᱠᱚ, ᱢᱟᱱᱮ ᱤᱡ ᱡᱚᱝ ᱞᱟᱹᱜᱤᱫ ᱦᱚᱸ ᱯᱷᱮᱥᱤᱞᱤᱴᱤ ᱵᱟᱝ ᱛᱟᱦᱮᱸ ᱞᱮᱱᱟ, ᱛᱚ ᱚᱱᱟ ᱨᱮᱱᱟᱜ ᱟᱨ ᱵᱮᱱᱤᱯᱷᱤᱴ ᱚᱱᱟ ᱦᱚᱸ ᱫᱟᱠᱟ ᱨᱮ ᱠᱟᱸᱥᱟ ᱨᱮᱱᱟᱜ ᱛᱷᱟᱹᱨᱤ ᱵᱟᱝ? ᱦᱳᱭ᱾ ᱚᱱᱟ ᱛᱷᱟᱹᱨᱤ ᱨᱮ ᱫᱟᱠᱟᱭ ᱮᱢᱚᱜ ᱛᱟᱦᱮᱱᱟ, ᱡᱟᱛᱮ ᱚᱱᱟ ᱫᱟᱠᱟ ᱡᱩᱫᱤ ᱵᱟᱠᱚ ᱡᱚᱢᱟ ᱠᱚ, ᱚᱱᱟ ᱯᱚᱪᱟ ᱠᱟᱛᱮ ᱨᱤᱭᱟᱠᱥᱚᱱᱚᱜᱼᱟ, ᱛᱚ ᱢᱟᱱᱮ ᱯᱷᱩᱰ ᱯᱚᱭᱡᱚᱱ ᱡᱮᱱᱚ ᱦᱩᱭᱩᱜ ᱢᱟ᱾ ᱦᱳᱭ, ᱢᱟᱱᱮ ᱩᱱᱠᱩ, ᱢᱟᱱᱮ ᱚᱱᱟ ᱠᱷᱟᱹᱛᱤᱨ ᱛᱮᱜᱮ ᱱᱤᱛᱚᱜ ᱵᱩᱡᱷᱟᱹᱣ ᱠᱮᱫᱟᱹᱧ ᱪᱮᱫᱟᱜ ᱠᱟᱞᱟ ᱯᱟᱱᱤ ᱞᱟᱹᱭ ᱠᱮᱜᱼᱟ ᱠᱚ᱾ ᱦᱳᱭ, ᱱᱤᱛᱚᱜ ᱠᱟᱱᱟ ᱵᱤᱨ ᱥᱟᱵᱟᱨᱠᱟᱨ ᱥᱮᱱ᱾ ᱵᱟᱯᱨᱮ᱾ तो ये सारे नेम लिस्ट है फ्रीडम फाइटर्स के, इंटरनेशनल जिनको लाया गया उन फ्रीडम फाइटर्स के नेम, अल्फाबेटिकली इनके नेम को मेंशन किया गया। हम जिस ब्लॉक से ऊपर क्लाइंब कर कर आए हैं, इस ब्लॉक के लास्ट वाले सेल वीर सावरकर जी के सेल है। उनके सेल को आइडेंटिफाई करने के कारण उनकी बायोग्राफी थी, उन्होंने अपनी बायोग्राफी मेंशन कर रहे हैं, मुझे अंडमान काला पानी में सबसे ज़्यादा दिन फांसी घर के सामने रखा गया। ये पूरे सेवन ब्लॉक के अंदर ᱛᱚ ᱟᱸᱡᱚᱢ ᱠᱮᱫᱟᱞᱮ, ᱱᱤᱛᱚᱜ ᱟᱨ ᱯᱩᱨᱟᱹ ᱤᱢᱳᱥᱚᱱᱟᱞ ᱪᱟᱵᱟᱭᱱᱟᱞᱮ ᱟᱸᱡᱚᱢ ᱠᱟᱛᱮ᱾ ᱛᱚ ᱱᱚᱰᱮ ᱡᱷᱚᱛᱚ ᱯᱷᱨᱤᱰᱚᱢ ᱯᱷᱟᱭᱴᱟᱨᱟᱜ ᱧᱩᱛᱩᱢ ᱠᱚ ᱢᱮᱱᱟᱜᱼᱟ᱾ ᱟᱹᱰᱤᱜᱟᱱ ᱧᱩᱛᱩᱢ ᱵᱟᱵᱚᱱ ᱵᱟᱲᱟᱭᱟ ᱛᱤᱱᱟᱹᱜ ᱦᱚᱲᱟᱜ ᱧᱩᱛᱩᱢ, ᱚᱱᱟᱜᱮ ᱱᱩᱠᱩ ᱱᱚᱰᱮ ᱚᱞ ᱟᱠᱟᱫ ᱠᱚ, ᱪᱮᱫᱟᱜ ᱥᱮ ᱩᱱᱠᱩ ᱢᱟ ᱥᱚᱫᱟ ᱵᱮᱲᱟ ᱡᱮᱞ ᱨᱮᱜᱮ ᱛᱟᱦᱮᱸ ᱫᱚᱦᱚᱭᱮᱱᱟ ᱠᱚ, ᱱᱚᱰᱮ ᱜᱮ ᱠᱟᱞᱟ ᱠᱚᱴᱷᱮ ᱨᱮᱜᱮ ᱛᱟᱦᱮᱸ ᱫᱚᱦᱚᱭᱮᱱᱟ ᱠᱚ ᱥᱮᱨᱢᱟ ᱥᱮᱨᱢᱟ᱾ ᱛᱚ ᱟᱫᱚ ᱩᱱᱠᱩ ᱵᱟᱵᱚᱱ ᱮᱠᱥᱯᱳᱡᱽ, ᱢᱟᱱᱮ ᱦᱤᱥᱴᱨᱤ ᱨᱮ ᱛᱤᱥ ᱦᱚᱸ ᱩᱱᱠᱩᱣᱟᱜ ᱧᱩᱛᱩᱢ ᱵᱟᱵᱚᱱ ᱧᱟᱢ ᱞᱮᱱᱟ᱾ ᱛᱚ ᱟᱠᱚ ᱞᱟᱹᱜᱤᱫ ᱜᱮ ᱛᱮᱦᱮᱧ ᱱᱚᱰᱮ ᱢᱮᱱᱟᱜ, ᱢᱟᱱᱮ ᱯᱷᱨᱤᱰᱚᱢ ᱧᱟᱢ ᱟᱠᱟᱫ ᱵᱚᱱ᱾ ᱛᱚ ᱱᱤᱦᱟᱹᱛᱤ ᱩᱱᱠᱩ ᱞᱟᱹᱜᱤᱫ ᱢᱟ ᱟᱹᱰᱤᱜᱟᱱ ᱥᱮᱞᱩᱴ, ᱟᱹᱰᱤᱜᱟᱱ ᱥᱮᱞᱩᱴ᱾ ᱱᱚᱣᱟ ᱞᱟᱹᱭ ᱞᱮᱠᱷᱟᱱ ᱫᱚ ᱵᱟᱝ ᱦᱩᱭᱩᱜᱼᱟ, ᱚᱱᱟ ᱯᱷᱤᱞ ᱫᱚᱨᱠᱟᱨ᱾ ᱩᱱᱠᱤᱱ ᱚᱱᱟᱜᱮ ᱢᱩᱪᱟᱹᱫ ᱨᱮ ᱞᱟᱹᱭ ᱠᱮᱜᱼᱟ ᱠᱤᱱ ᱡᱮ ᱟᱵᱚ ᱞᱟᱹᱭ ᱞᱮᱠᱷᱟᱱ ᱫᱚ ᱵᱟᱝᱟ, ᱮᱠᱪᱩᱭᱮᱞᱤ ᱚᱱᱟ ᱯᱷᱤᱞ ᱫᱚᱨᱠᱟᱨ ᱡᱮ ᱟᱵᱚ ᱛᱮᱦᱮᱧ ᱪᱮᱫᱟᱜ ᱱᱚᱜᱼᱚᱭ ᱡᱮ ᱫᱟᱬᱟᱱ ᱠᱟᱱᱟ ᱵᱚᱱ, ᱱᱚᱜᱼᱚᱭ ᱴᱩᱯᱤ ᱦᱚᱨᱚᱜ ᱟᱠᱟᱫᱟᱹᱧ, ᱠᱷᱩᱞᱟᱹᱢ ᱠᱷᱩᱞᱟᱹ ᱫᱟᱬᱟᱱ ᱠᱟᱹᱱᱟᱹᱧ, ᱜᱟᱢᱪᱷᱟ ᱜᱤᱰᱤ ᱟᱠᱟᱫᱟᱹᱧ, ᱢᱟᱱᱮ ᱡᱩᱫᱤ ᱟᱵᱚ ᱯᱷᱨᱤᱰᱚᱢ ᱵᱟᱝ ᱛᱟᱦᱮᱸ ᱠᱚᱜᱼᱟ ᱵᱚᱱ, ᱛᱮᱦᱮᱧ ᱪᱮᱫ ᱴᱚᱨᱪᱟᱨ ᱚᱱᱟ ᱟᱵᱚ ᱜᱮ ᱵᱟᱲᱟᱭ ᱫᱟᱲᱮ ᱠᱮᱭᱟ ᱵᱚᱱ, ᱢᱟᱱᱮ ᱯᱷᱤᱞ ᱞᱮᱠᱷᱟᱱ ᱵᱟᱲᱟᱭ ᱫᱟᱲᱮᱭᱟᱜᱼᱟ ᱵᱚᱱ᱾ ᱛᱚ ᱱᱚᱰᱮ ᱢᱟ ᱜᱨᱮᱴ ᱥᱮᱞᱩᱴ, ᱱᱚᱰᱮ ᱦᱮᱡ ᱠᱟᱛᱮ ᱱᱚᱣᱟ ᱯᱷᱤᱞ ᱦᱚᱪᱚ ᱠᱤᱫᱤᱧᱟ ᱠᱚ, ᱢᱟᱱᱮ ᱪᱷᱟᱲᱚ, ᱤᱢᱳᱥᱚᱱᱟᱞ᱾ ᱛᱚ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ ᱢᱟᱰᱨᱟᱥ ᱤᱭᱩᱱᱟᱭᱴᱮᱰ ᱯᱨᱚᱵᱷᱤᱱᱥᱮᱥ, ᱢᱟᱱᱮ ᱮᱨᱤᱭᱟ ᱦᱤᱥᱟᱹᱵ ᱛᱮ ᱱᱚᱰᱮ ᱚᱞ ᱟᱠᱟᱱᱟ᱾ ᱧᱮᱞ ᱫᱟᱲᱮᱭᱟᱜᱼᱟ ᱯᱮ ᱱᱚᱰᱮ ᱵᱤᱦᱟᱨ, ᱤᱭᱩᱱᱟᱭᱴᱮᱰ ᱯᱨᱚᱵᱷᱤᱱᱥ, ᱫᱤᱞᱞᱤ, ᱯᱟᱧᱡᱟᱵᱽ, ᱟᱹᱰᱤ ᱜᱟᱱ ᱠᱚ ᱦᱮᱡ ᱟᱠᱟᱱᱟ ᱠᱚ᱾ ᱱᱚᱰᱮ ᱠᱷᱟᱹᱞᱤ ᱤᱢᱳᱥᱚᱱ ᱜᱮ ᱢᱤᱫᱴᱤᱡ ᱛᱟᱦᱮᱸ ᱫᱚᱦᱚᱜᱼᱟ ᱡᱮ ᱱᱤᱱᱟᱹᱜ ᱦᱚᱲ ᱛᱟᱦᱮᱱ, ᱢᱟᱱᱮ ᱱᱚᱰᱮ ᱠᱟᱴᱟ ᱟᱠᱟᱱᱟ ᱠᱚ, ᱦᱮᱝ ᱟᱠᱟᱱᱟ ᱠᱚ, ᱦᱮᱝ ᱴᱩ ᱴᱤᱞ ᱰᱮᱛᱷ᱾ ᱛᱚ ᱪᱚᱞᱚ ᱥᱟᱶᱛᱮ ᱠᱟᱹᱴᱤᱡ ᱠᱟᱹᱴᱤᱡ ᱟᱯᱮ ᱦᱚᱸ ᱫᱮᱠᱷᱟᱣ ᱟᱯᱮ ᱠᱟᱹᱱᱟᱹᱧ᱾ ᱫᱮᱠᱷᱟᱭ ᱯᱮ, ᱱᱚᱣᱟ ᱦᱩᱭᱩᱜ ᱠᱟᱱᱟ ᱥᱮᱞ᱾ ᱧᱮᱞ ᱫᱟᱲᱮᱭᱟᱜ ᱠᱟᱱᱟ ᱯᱮ ᱱᱚᱝᱠᱟ ᱦᱩᱰᱤᱧ ᱦᱩᱰᱤᱧ ᱥᱮᱞ, ᱢᱟᱱᱮ ᱠᱳᱱᱳ ᱡᱟᱱᱞᱟ ᱦᱚᱸ ᱵᱟᱹᱱᱩᱜᱼᱟ᱾ ᱟᱨ ᱚᱱᱟ ᱱᱮᱛᱟᱨ ᱵᱮᱱᱟᱣ ᱠᱟᱱ, ᱢᱟᱲᱟᱝ ᱛᱟᱦᱮᱸ ᱞᱮᱱᱟ ᱚᱱᱟ? ᱦᱳᱭ, ᱚᱱᱟᱜᱮ ᱢᱤᱫᱴᱟᱝ ᱥᱮ ᱛᱤᱱᱟᱹᱜ ᱪᱚᱴ ᱨᱮ ᱟᱞᱚ ᱦᱚᱸ ᱴᱷᱤᱠ ᱢᱚᱛᱚ᱾ ᱢᱟᱱᱮ ᱱᱚᱣᱟ ᱵᱷᱤᱛᱤᱨ ᱨᱮᱜᱮ, ᱢᱟᱱᱮ ᱡᱩᱫᱤ ᱚᱠᱚᱭ ᱠᱚ ᱯᱷᱨᱤᱰᱚᱢ ᱯᱷᱟᱭᱴᱟᱨ ᱫᱚ ᱩᱱᱠᱩ ᱫᱚ ᱚᱱᱟ ᱠᱚᱢᱵᱚᱞ ᱠᱚᱦᱚᱸ ᱨᱤᱯᱷᱤᱭᱩᱡᱽ ᱩᱛᱟᱹᱨᱮᱫ ᱛᱟᱦᱮᱱᱟ ᱠᱚ, ᱛᱚ ᱱᱚᱝᱠᱟ ᱞᱟᱛᱟᱨ ᱨᱮᱜᱮ ᱡᱟᱹᱯᱤᱫ ᱦᱩᱭᱩᱜ ᱛᱟᱵᱚᱱᱟ᱾ ᱟᱨ ᱥᱤᱠᱲᱤᱡ ᱢᱤᱠᱲᱤᱡ ᱠᱚ ᱛᱟᱦᱮᱸ ᱞᱮᱱᱟ ᱠᱚ, ᱛᱚ ᱢᱮᱞᱮᱨᱤᱭᱟ ᱛᱮ ᱠᱤᱪᱷᱩ ᱦᱚᱲ ᱜᱩᱡᱩᱜ ᱠᱟᱱ ᱛᱟᱦᱮᱱᱟ ᱠᱚ᱾ ᱛᱟᱨᱯᱚᱨᱮ ᱡᱚᱢᱟᱜ ᱨᱮᱢᱟ ᱞᱟᱹᱭᱮᱫ ᱛᱟᱦᱮᱱᱤᱧ, ᱢᱟᱱᱮ ᱚᱱᱟ ᱤᱭᱟᱹ ᱛᱷᱟᱹᱨᱤ ᱛᱮ ᱮᱢᱚᱜ ᱠᱟᱱ ᱠᱟᱸᱥᱟ ᱛᱷᱟᱹᱨᱤ ᱨᱮ ᱮᱢᱚᱜ ᱠᱟᱱ ᱛᱟᱦᱮᱱᱟ᱾ ᱫᱟᱠᱟ ᱱᱚᱥᱴᱚᱜᱼᱟ ᱥᱮ ᱪᱮᱫ, ᱚᱸᱰᱮ ᱵᱟᱛᱷᱨᱩᱢ ᱵᱟᱹᱪᱩᱜ, ᱧᱮᱞ ᱫᱟᱲᱮᱭᱟᱜᱼᱟ ᱯᱮ᱾ ᱛᱚ ᱯᱩᱨᱟᱹ 9ᱴᱟ ᱨᱮ ᱡᱮ ᱵᱚᱱᱫ ᱦᱚᱪᱚ ᱠᱚᱣᱟ ᱠᱚ, ᱛᱟᱨ ᱫᱚᱥᱟᱨ ᱦᱤᱞᱳᱜ ᱥᱮᱛᱟᱜ ᱫᱷᱟᱹᱵᱤᱡ ᱛᱟᱺᱜᱤ ᱦᱩᱭᱩᱜ ᱛᱟᱠᱚᱣᱟ᱾ ᱛᱚ ᱚᱱᱟ ᱵᱷᱤᱛᱤᱨ ᱨᱮ ᱡᱩᱫᱤ ᱚᱠᱚᱭ ᱡᱩᱫᱤ ᱤᱡ ᱡᱚᱝ ᱠᱚ ᱥᱩᱨ ᱠᱮᱫᱮᱭᱟ, ᱟᱞᱟᱣ ᱜᱮ ᱵᱟᱹᱪᱩᱜ᱾ ᱛᱚ ᱚᱱᱟ ᱠᱷᱟᱹᱛᱤᱨ ᱛᱮ ᱩᱱᱠᱩ ᱵᱚᱛᱚᱨ ᱛᱮ ᱠᱟᱹᱴᱤᱡ ᱪᱩᱞᱩᱝ ᱫᱟᱠᱟ ᱜᱮ ᱡᱚᱢᱮᱫ ᱛᱟᱦᱮᱱᱟ ᱠᱚ᱾ ᱛᱚ ᱠᱟᱹᱴᱤᱡ ᱪᱩᱞᱩᱝ ᱫᱟᱠᱟ ᱡᱚᱢ ᱞᱮᱠᱷᱟᱱ ᱢᱟᱱᱮ ᱵᱷᱟᱹᱵᱤᱭᱟ ᱠᱚ ᱡᱮ ᱟᱨᱚ ᱥᱮ ᱢᱟᱱᱮ ᱵᱟᱝ ᱩᱥᱩᱨ ᱠᱚᱣᱟ ᱯᱩᱱᱭᱟ, ᱟᱨᱚ ᱛᱟᱨ ᱫᱚᱥᱟᱨ ᱦᱤᱞᱳᱜ ᱴᱚᱨᱪᱚᱨ ᱱᱚᱰᱮ ᱯᱩᱨᱟᱹ ᱩᱛᱤ ᱥᱩᱛᱤ ᱜᱮ ᱠᱚᱨᱟᱣᱮᱫ ᱛᱟᱦᱮᱱᱟ ᱠᱚ᱾ ᱟᱨ ᱢᱤᱫᱴᱮᱡ ᱡᱤᱱᱤᱥ ᱞᱟᱹᱭ ᱠᱮᱜᱼᱟ ᱠᱚ, ᱚᱱᱟ ᱢᱟ ᱵᱟᱝ ᱞᱟᱹᱭ ᱞᱤᱧ, ᱚᱱᱟ ᱛᱟᱦᱮᱸ ᱞᱮᱱᱟ 45 ᱰᱮᱡᱽ ᱨᱮ ᱱᱩᱠᱩ ᱫᱚ ᱨᱳᱴᱮᱥᱚᱱᱮᱫ ᱠᱚ ᱛᱟᱦᱮᱸᱫ᱾ ᱢᱟᱱᱮ ᱢᱤᱫᱴᱮᱱ ᱡᱮᱞ ᱠᱷᱚᱱ 45 ᱰᱮᱡᱽ ᱫᱚᱦᱚ ᱨᱮᱭᱟ ᱠᱚ, ᱢᱟᱱᱮ ᱢᱤᱫᱴᱮᱱ ᱥᱮᱞ ᱨᱮ, ᱛᱟᱨᱯᱚᱨᱮ ᱟᱨ ᱢᱤᱫᱴᱮᱱ ᱥᱮᱞ ᱛᱮ ᱤᱫᱤᱭᱟ ᱠᱚ᱾ ᱡᱮᱢᱚᱱ ᱡᱮ ᱵᱤᱨ ᱥᱟᱵᱟᱨᱠᱟᱨ, ᱢᱟᱱᱮ ᱡᱮ ᱯᱷᱨᱤᱰᱚᱢ ᱯᱷᱟᱭᱴᱟᱨ ᱛᱟᱦᱮᱸ ᱞᱮᱱᱟ ᱠᱤᱱ, ᱩᱱᱠᱤᱱ ᱵᱷᱟᱭ ᱱᱚᱰᱮ ᱦᱚᱸ ᱛᱟᱦᱮᱸ ᱞᱮᱱᱟᱭ 2 ᱥᱮᱨᱢᱟ, ᱠᱤᱱᱛᱩ ᱩᱱᱠᱤᱱ ᱵᱷᱤᱛᱤᱨ ᱨᱮ ᱟᱞᱟᱯ ᱜᱮ ᱵᱟᱝ ᱦᱩᱭ ᱠᱟᱱᱟ, ᱢᱟᱱᱮ ᱫᱮᱠᱷᱟ ᱥᱟᱠᱷᱟᱛ ᱜᱮ ᱵᱟᱝ ᱦᱩᱭ ᱠᱟᱱᱟ᱾ ᱦᱮᱸ᱾ ᱪᱮᱫᱟᱜ ᱥᱮ ᱱᱚᱰᱮ ᱚᱠᱚᱭ ᱦᱚᱸ ᱯᱟᱨᱴᱤᱠᱩᱞᱟᱨ ᱡᱮᱞ ᱵᱷᱤᱛᱤᱨ ᱨᱮ ᱵᱟᱠᱚ ᱛᱟᱦᱮᱱ ᱠᱟᱱ ᱛᱟᱦᱮᱸᱫ ᱠᱚ᱾ ᱦᱳᱭ, ᱨᱳᱴᱮᱥᱚᱱ, ᱨᱳᱴᱮᱥᱚᱱ᱾ ᱨᱳᱴᱮᱥᱚᱱ ᱨᱮ, ᱨᱳᱴᱮᱥᱚᱱ ᱨᱮ᱾ ᱟᱨ ᱢᱤᱫᱴᱮᱱ ᱡᱤᱱᱤᱥ ᱧᱮᱞ ᱛᱟᱵᱚᱱ ᱯᱮ, ᱢᱟᱱᱮ ᱢᱤᱫᱴᱮᱱ ᱡᱤᱱᱤᱥ ᱧᱮᱞ ᱛᱟᱵᱚᱱ ᱯᱮ᱾ ᱟᱹᱰᱤ ᱢᱚᱴᱟ ᱜᱮᱭᱟ᱾ ᱱᱚᱣᱟ ᱢᱟᱱᱮ ᱱᱚᱰᱮ ᱠᱷᱚᱱ ᱜᱮᱴ ᱨᱮᱱᱟᱜ ᱪᱟᱹᱵᱤ, ᱢᱟᱱᱮ ᱵᱷᱟᱵᱤ ᱢᱮ, ᱡᱟᱛᱮ ᱚᱠᱚᱭ ᱠᱷᱩᱞᱟᱹᱣ ᱵᱟᱠᱚ ᱫᱟᱲᱮᱭᱟᱜᱼᱟ ᱠᱚ, ᱚᱱᱟ ᱠᱷᱟᱹᱛᱤᱨ ᱱᱚᱰᱮ ᱫᱚᱦᱚ ᱠᱟᱜᱼᱟ ᱠᱚ, ᱢᱟᱱᱮ ᱵᱷᱩᱞ ᱛᱮᱦᱚᱸ ᱚᱠᱚᱭ ᱦᱚᱸ ᱵᱟᱠᱚ ᱠᱷᱩᱞᱟᱹᱣ ᱫᱟᱲᱮᱭᱟᱜᱼᱟ ᱠᱚ᱾ ᱱᱚᱰᱮ ᱩᱱᱤ ᱛᱤ ᱦᱚᱸ ᱵᱟᱭ ᱞᱟᱜᱟᱣ ᱫᱟᱲᱮᱭᱟᱜᱼᱟ᱾ ᱦᱳᱭ, ᱢᱟᱱᱮ ᱛᱤ ᱦᱚᱸ ᱡᱮᱱᱚ ᱵᱟᱝ ᱥᱮᱴᱮᱨᱚᱜ ᱢᱟ ᱚᱱᱟ ᱞᱚᱠ ᱴᱟ, ᱛᱚ ᱚᱱᱟ ᱠᱷᱟᱹᱛᱤᱨ ᱛᱮ ᱯᱩᱨᱟᱹ ᱱᱚᱣᱟ ᱥᱟᱭᱤᱰ, ᱢᱤᱫᱴᱟᱝ ᱥᱟᱭᱤᱰ ᱨᱮ᱾ ᱵᱟᱯ ᱨᱮ᱾ ᱡᱷᱚᱛᱚ ᱥᱮᱞ ᱜᱮ ᱮᱠᱫᱚᱢ ᱥᱚᱢᱟᱱ ᱜᱮᱭᱟ, ᱛᱚ ᱚᱠᱚᱭᱴᱟᱜ ᱚᱠᱟ ᱥᱮᱞ ᱨᱮ ᱛᱟᱦᱮᱱ ᱠᱟᱱᱟ, ᱚᱠᱟ ᱱᱚᱢᱵᱚᱨ ᱨᱮ ᱛᱟᱦᱮᱱ ᱠᱟᱱᱟ, ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱠᱷᱟᱹᱞᱤ ᱮᱠᱢᱟᱛᱨᱚ ᱵᱤᱨ ᱥᱟᱵᱟᱨᱠᱟᱨ ᱜᱮ ᱢᱤᱫᱴᱟᱝ ᱦᱤᱱᱴ ᱮᱢ ᱦᱚᱴᱚ ᱞᱮᱫᱟᱭ ᱡᱮ ᱯᱷᱟᱸᱥᱤ ᱜᱷᱚᱨ ᱥᱟᱢᱟᱝ ᱨᱮ ᱩᱱᱤ ᱟᱹᱰᱤ ᱫᱤᱱ ᱛᱟᱦᱮᱸ ᱞᱮᱱᱟᱭ, ᱟᱨ ᱯᱷᱟᱸᱥᱤ ᱜᱷᱚᱨ ᱥᱟᱢᱟᱝ ᱨᱮ 1 ᱱᱚᱢᱵᱚᱨ ᱢᱟᱱᱮ ᱚᱠᱟ ᱡᱮᱞ ᱴᱟ ᱢᱮᱱᱟᱜᱼᱟ, ᱚᱠᱟ ᱨᱩᱢ ᱴᱟ ᱢᱮᱱᱟᱜᱼᱟ, ᱛᱚ ᱡᱷᱚᱛᱚ ᱦᱚᱲ ᱟᱭᱰᱮᱱᱴᱤᱯᱷᱟᱭ ᱠᱟᱛᱮ ᱩᱱᱤᱭᱟᱜ, ᱚᱱᱟ ᱠᱷᱟᱹᱛᱤᱨ ᱛᱮ ᱚᱱᱟ ᱨᱩᱢ ᱴᱟ ᱩᱱᱤᱭᱟᱜ᱾ ᱛᱚ ᱚᱱᱟ ᱦᱚᱸ ᱫᱮᱠᱷᱟᱭ ᱯᱮ ᱤᱧ ᱦᱟᱸᱜ, ᱪᱚᱞᱚ᱾ ᱚᱸᱰᱮ ᱫᱚ ᱧᱮᱞ ᱫᱟᱲᱮᱭᱟᱜᱼᱟ ᱯᱮ, ᱱᱚᱸᱰᱮ ᱠᱷᱚᱱ ᱯᱩᱨᱟᱹ ᱚᱱᱟ ᱥᱮᱞ ᱨᱮᱱᱟᱜ ᱡᱚ ᱯᱷᱟᱸᱥᱤ ᱮᱢᱚᱜ ᱠᱟᱱ ᱛᱟᱦᱮᱱᱟ ᱠᱚ, ᱚᱱᱟ ᱡᱮ ᱵᱤᱞᱰᱤᱝ ᱚᱠᱟ ᱡᱮ ᱯᱨᱚᱛᱷᱚᱢ ᱞᱟᱦᱟ ᱨᱮ ᱵᱚᱞᱚ ᱞᱮᱱᱟ, ᱚᱸᱰᱮ ᱜᱮ ᱧᱮᱞ ᱧᱟᱢᱚᱜ ᱠᱟᱱᱟ᱾ ᱛᱚ ᱩᱱᱠᱤᱱ ᱱᱚᱸᱰᱮ ᱠᱷᱚᱱ ᱯᱩᱨᱟᱹ ᱫᱟᱬᱟ ᱫᱟᱲᱮᱭᱟᱜ ᱠᱟᱱᱟ ᱠᱚ᱾ 1911 ᱴᱷᱮᱱ ᱠᱷᱚᱱ 1921 ᱫᱷᱟᱹᱵᱤᱡ᱾ तो ये उनकी वो लोहे की बनी हुई थाली है। और ये दीवार पे उन्होंने वो काव्य लिखा ना, ये इसका मराठी में। मराठी में लिखा। मराठी में, मराठी में। ᱟᱪᱪᱷᱟ᱾ कमला, कमला काव्य। ᱛᱚ ᱧᱮᱞ ᱫᱟᱲᱮᱭᱟᱜ ᱠᱟᱱᱟ ᱯᱮ ᱱᱩᱠᱤᱱᱟᱜ ᱜᱮ᱾ ᱟᱨ ᱱᱚᱣᱟ ᱫᱚ ᱩᱱᱤᱭᱟᱜ ᱯᱷᱳᱴᱳ, ᱟᱨ ᱱᱚᱰᱮ ᱯᱩᱨᱟᱹ ᱚᱱᱟ ᱛᱷᱟᱹᱨᱤᱴᱟ ᱢᱮᱱᱟᱜᱼᱟ, ᱱᱚᱣᱟ ᱨᱮᱜᱮ ᱡᱚᱢ ᱦᱚᱪᱚᱭᱮᱫ ᱛᱟᱦᱮᱱᱟ ᱠᱚ᱾ ᱚᱱᱟ ᱠᱷᱟᱹᱛᱤᱨ ᱛᱮ ᱯᱷᱩᱰ ᱨᱮᱱᱟᱜ ᱯᱩᱨᱟᱹ ᱯᱚᱭᱡᱚᱱ ᱠᱚ ᱦᱩᱭᱩᱜ ᱠᱟᱱ ᱛᱟᱦᱮᱸᱫ, ᱡᱚᱠᱷᱚᱱ ᱠᱷᱟᱨᱟᱯᱚᱜ ᱠᱟᱱ ᱛᱟᱦᱮᱸᱫ᱾ ᱟᱨ ᱥᱟᱶᱛᱮ ᱦᱟᱱᱛᱮ ᱜᱤᱛᱤᱡ ᱞᱟᱹᱜᱤᱫ ᱮᱢᱚᱜ ᱠᱟᱱ ᱛᱟᱦᱮᱱᱟ, ᱚᱠᱚᱭ ᱠᱚ ᱨᱤᱯᱷᱤᱭᱩᱡᱽ ᱮᱫ ᱛᱟᱦᱮᱱᱟ ᱠᱚ, ᱟᱨ ᱱᱚᱝᱠᱟ ᱞᱟᱛᱟᱨ ᱨᱮᱜᱮ ᱜᱤᱛᱤᱡ ᱦᱩᱭᱩᱜ ᱛᱟᱦᱮᱱᱟ᱾ ᱱᱚᱰᱮ ᱜᱮ ᱱᱤᱛᱚᱜ ᱜᱮ ᱟᱹᱞᱤᱧ ᱟᱸᱡᱚᱢ ᱠᱮᱜᱼᱟ ᱞᱤᱧ ᱡᱮ ᱩᱱᱠᱩ ᱚᱱᱟ ᱯᱟᱝᱠᱛᱤ, ᱱᱚᱜᱼᱚᱭ ᱡᱮ ᱱᱚᱣᱟ ᱱᱚᱰᱮ ᱚᱞ ᱟᱠᱟᱱᱟ ᱡᱮ ᱯᱟᱝᱠᱛᱤ, ᱚᱱᱟ ᱠᱚ ᱚᱞ ᱩᱛᱟᱹᱨ ᱠᱟᱱᱟ᱾ ᱱᱚᱣᱟ ᱫᱮᱭᱟᱞ ᱨᱮ ᱡᱮᱛᱮ ᱡᱚᱛᱚ ᱯᱩᱨᱟᱹ ᱡᱚᱛᱚ ᱜᱚᱴᱟ ᱜᱮ ᱚᱞ ᱩᱛᱟᱹᱨ ᱠᱟᱱᱟ᱾ ᱟᱨ ᱵᱨᱤᱴᱤᱥ ᱡᱮᱛᱮ ᱛᱟᱦᱮᱸ ᱞᱮᱱᱟ ᱠᱚ, ᱡᱚᱛᱚ ᱩᱱᱠᱩ ᱚᱱᱟ ᱢᱟᱱᱮ ᱥᱟᱯᱷᱟ ᱩᱛᱟᱹᱨᱮᱫ ᱛᱟᱦᱮᱱᱟ ᱠᱚ᱾ ᱚᱱᱟᱜᱮ ᱩᱱᱤ ᱪᱮᱫ ᱪᱤᱠᱟᱹᱭᱮᱱᱟ, ᱩᱱᱤ ᱰᱮᱞᱤ ᱵᱮᱥᱤᱥ ᱨᱮᱜᱮ ᱠᱚᱨᱟᱣᱮᱫ ᱛᱟᱦᱮᱱᱟ ᱠᱚ᱾ ᱟᱨ ᱡᱮᱛᱠᱤ ᱩᱱᱠᱤᱱᱟᱜ ᱢᱟᱭᱤᱱᱰ ᱨᱮ ᱛᱟᱦᱮᱸ ᱫᱚᱦᱚ ᱞᱮᱱᱟ, ᱚᱱᱟ ᱩᱱᱠᱤᱱ ᱡᱮᱛᱮ ᱱᱚᱰᱮ ᱠᱷᱚᱱ ᱯᱨᱤᱡᱚᱱ ᱠᱷᱚᱱ ᱪᱟᱞᱟᱣ ᱮᱱᱟ ᱠᱤᱱ, ᱚᱸᱰᱮ ᱠᱷᱚᱱ ᱜᱮ ᱩᱱᱠᱤᱱ ᱱᱚᱣᱟ ᱢᱤᱫᱴᱤᱡ ᱵᱚᱦᱤ ᱚᱞ ᱠᱮᱜᱼᱟ ᱠᱤᱱ᱾ ᱚᱸᱰᱮ ᱵᱚᱦᱤ ᱠᱷᱚᱱ ᱚᱞ ᱯᱚᱨᱮ ᱜᱮ ᱡᱚᱛᱚ ᱦᱚᱲ ᱵᱟᱲᱟᱭ ᱧᱟᱢ ᱠᱮᱜᱼᱟ᱾ ᱢᱟᱱᱮ ᱤᱧ ᱱᱤᱛᱚᱜ ᱦᱚᱸ ᱵᱟᱝ ᱯᱟᱹᱛᱭᱟᱹᱜ ᱠᱟᱹᱱᱟᱹᱧ, ᱱᱚᱣᱟ ᱫᱚ ᱚᱨᱤᱡᱤᱱᱟᱞ ᱚᱱᱟ ᱛᱷᱟᱹᱨᱤ ᱜᱮ ᱵᱟᱝ? ᱛᱚ ᱱᱤᱛᱚᱜ ᱯᱩᱨᱟᱹ ᱵᱮᱥ ᱞᱮᱠᱟ ᱥᱮᱞ ᱠᱚ ᱧᱮᱞ ᱵᱟᱲᱟ ᱠᱟᱛᱮ ᱪᱮᱛᱟᱱ ᱥᱮᱱ ᱪᱟᱞᱟᱜ ᱠᱟᱱᱟᱞᱤᱧ᱾ ᱟᱨ ᱪᱮᱛᱟᱱ ᱥᱮᱫ ᱥᱮᱱᱚᱜ ᱟᱵᱚᱱ᱾ ᱚ, ᱟᱨᱚ ᱪᱮᱛᱟᱱ ᱢᱮᱱᱟᱜᱼᱟ? ᱦᱳᱭ, ᱟᱨ ᱢᱤᱫᱴᱮᱡ ᱪᱮᱛᱟᱱ ᱢᱮᱱᱟᱜᱼᱟ, ᱱᱚᱸᱰᱮ ᱠᱷᱚᱱ, ᱟᱭᱩ᱾ ᱣᱟᱣ᱾ ᱱᱚᱰᱮᱱᱟᱜ ᱵᱷᱤᱭᱩ ᱟᱹᱰᱤ ᱪᱚᱨᱚᱠ ᱧᱮᱞᱚᱜ ᱠᱟᱱᱟ᱾ ᱟᱨ ᱦᱟᱱᱮ ᱦᱟᱱᱮ ᱧᱮᱞᱚᱜ ᱠᱟᱱᱟ ᱨᱚᱥ ᱟᱭᱞᱮᱱᱰ᱾ ᱦᱟᱱᱟ᱾ ᱛᱚ ᱪᱮᱛᱟᱱ ᱠᱷᱚᱱ ᱵᱷᱤᱭᱩᱴᱟ ᱧᱮᱞ ᱫᱟᱲᱮᱭᱟᱜ ᱠᱟᱱᱟ ᱯᱮ, ᱚᱱᱟ ᱢᱤᱫᱴᱟᱝ ᱥᱮᱞ ᱟᱨ ᱱᱚᱣᱟ ᱢᱤᱫᱴᱟᱝ ᱥᱮᱞ ᱟᱨ ᱱᱚᱣᱟ ᱫᱷᱟᱨᱮ ᱢᱤᱫᱴᱟᱝ, ᱱᱚᱝᱠᱟ ᱯᱮᱭᱟ ᱜᱮ ᱢᱮᱱᱟᱜᱼᱟ, ᱮᱠ, ᱫᱩᱭ, ᱛᱤᱱ᱾ ᱟᱨ ᱞᱟᱹᱭᱮᱫ ᱛᱟᱦᱮᱸᱫ ᱠᱚ ᱟᱨᱚ ᱱᱟᱠᱤ ᱛᱟᱦᱮᱸ ᱞᱮᱱᱟ, ᱚᱱᱟ ᱠᱚᱨᱮ ᱜᱮ ᱥᱟᱭᱠᱮᱞ ᱱᱚᱰᱮ ᱡᱚᱛᱚ ᱠᱷᱟᱨᱟᱯ ᱪᱟᱵᱟ ᱟᱠᱟᱱᱟ᱾ ᱟᱨ ᱪᱚᱞᱚ ᱡᱚᱛᱚ ᱦᱚᱲ ᱯᱷᱳᱴᱳ ᱞᱟᱹᱜᱤᱫ ᱦᱟᱱᱛᱮ ᱥᱮᱱ ᱟᱠᱟᱱᱟ, ᱦᱟᱱᱛᱮ ᱠᱷᱚᱱ ᱜᱮ ᱫᱮᱠᱷᱟᱭ ᱯᱮᱭᱟᱹᱧ᱾ ᱟᱨ ᱱᱚᱰᱮ ᱠᱷᱚᱱ ᱱᱟᱡᱟᱨᱟ ᱢᱟᱱᱮ ᱛᱚ ᱪᱚᱨᱚᱠ ᱵᱩᱡᱷᱟᱹᱜ ᱠᱟᱱᱟ᱾ ᱚᱠᱚᱭ ᱡᱩᱫᱤ ᱦᱤᱡᱩᱜ ᱠᱟᱱᱟ ᱯᱮ ᱱᱚᱰᱮ, ᱛᱚ ᱱᱤᱦᱟᱹᱛᱤ ᱱᱚᱣᱟ ᱪᱮᱛᱟᱱ ᱨᱮ ᱦᱮᱡ ᱠᱟᱛᱮ ᱢᱤᱫ ᱡᱮᱠᱷᱟ ᱵᱷᱤᱭᱩᱴᱟ ᱦᱟᱛᱟᱭ ᱯᱮ᱾ ᱯᱩᱨᱟᱹ ᱢᱟᱱᱮ ᱪᱮᱛᱟᱱ ᱠᱷᱚᱱ ᱜᱮ ᱯᱩᱨᱟᱹ ᱞᱟᱛᱟᱨ ᱨᱮᱱᱟᱜ ᱵᱷᱤᱭᱩᱴᱟ ᱟᱨᱚ ᱟᱹᱰᱤ ᱪᱚᱨᱚᱠ ᱦᱤᱡᱩᱜ ᱠᱟᱱᱟ᱾ ᱧᱮᱞ ᱛᱟᱵᱚᱱ ᱯᱮ᱾ ᱟᱨ ᱦᱟᱸᱰᱮ ᱡᱮ ᱧᱮᱞᱚᱜ ᱠᱟᱱᱟ ᱚᱱᱟ ᱟᱭᱞᱮᱱᱰᱴᱟ, ᱚᱱᱟ ᱜᱮ ᱢᱚᱱᱮ ᱦᱚᱭ ᱨᱚᱥ ᱵᱮ ᱟᱭᱞᱮᱱᱰ, ᱚᱸᱰᱮ ᱜᱮ ᱪᱟᱞᱟᱣ ᱨᱮᱱᱟᱜ ᱛᱟᱦᱮᱸ ᱞᱮᱱᱟ, ᱢᱮᱱᱠᱷᱟᱱ ᱵᱟᱝ ᱦᱩᱭ ᱞᱮᱱᱟ᱾ ᱣᱟᱣ, ᱟᱹᱰᱤ ᱪᱚᱨᱚᱠ ᱧᱮᱞᱚᱜ ᱠᱟᱱᱟ᱾ ᱠᱮᱢᱮᱨᱟ ᱨᱮ ᱛᱤᱱᱟᱹᱜ ᱴᱟ ᱠᱮᱯᱪᱟᱨ ᱦᱤᱡᱩᱜ ᱠᱟᱱᱟ ᱥᱮ ᱵᱟᱝᱟ ᱵᱟᱹᱞᱤᱧ ᱞᱟᱹᱭ ᱫᱟᱲᱮᱭᱟᱜ ᱠᱟᱱᱟᱞᱤᱧ, ᱢᱮᱱᱠᱷᱟᱱ ᱱᱤᱡᱚ ᱢᱮᱫ ᱛᱮ ᱡᱩᱫᱤ ᱵᱟᱝ ᱧᱮᱞᱟᱯᱮ ᱛᱚ ᱱᱚᱣᱟ ᱨᱮᱱᱟᱜ ᱢᱟᱱᱮ ᱥᱩᱱᱫᱚᱨᱴᱟ ᱛᱤᱱᱟᱹᱜ ᱴᱟ ᱚᱱᱟ ᱟᱯᱮ ᱵᱟᱯᱮ ᱵᱩᱡᱷᱟᱹᱣ ᱫᱟᱲᱮᱭᱟᱜᱼᱟ ᱯᱮ᱾ ᱟᱨ ᱦᱟᱱᱟ ᱥᱟᱭᱤᱰ ᱧᱮᱞᱚᱜ ᱠᱟᱱᱟ ᱵᱩᱨᱩ, ᱚᱱᱟ ᱠᱚᱫᱚ ᱪᱮᱫ ᱠᱟᱱᱟ ᱤᱧ ᱦᱚᱸ ᱵᱟᱝ ᱵᱟᱰᱟᱭ, ᱠᱤᱱᱛᱩ ᱢᱟᱱᱮ ᱚᱱᱟ ᱠᱚ ᱠᱳᱱᱳ ᱟᱭᱞᱮᱱᱰ ᱠᱚ ᱦᱩᱭᱩᱜᱼᱟ ᱯᱟᱪᱮᱫ᱾ ᱛᱚ ᱟᱹᱞᱤᱧ ᱢᱟ ᱵᱟᱹᱞᱤᱧ ᱵᱟᱲᱟᱭᱟ ᱚᱱᱟ ᱥᱟᱭᱤᱰ ᱨᱮ ᱪᱮᱫ ᱢᱮᱱᱟᱜᱼᱟ, ᱢᱮᱱᱠᱷᱟᱱ ᱦᱟᱱᱟ ᱫᱚ ᱨᱚᱥ ᱠᱟᱱᱟ, ᱚᱱᱟ ᱫᱚ ᱢᱟᱱᱮ ᱤᱧ ᱵᱩᱡᱷᱟᱹᱣ ᱫᱟᱲᱮᱭᱟᱜ ᱠᱟᱹᱱᱟᱹᱧ᱾ ᱟᱨ ᱪᱮᱛᱟᱱ ᱠᱷᱚᱱ ᱯᱩᱨᱟᱹ ᱢᱟᱱᱮ ᱫᱟᱜ ᱨᱮᱱᱟᱜ ᱠᱟᱞᱟᱨ ᱧᱮᱞᱚᱜ ᱠᱟᱱᱟ ᱥᱮ ᱵᱟᱝᱟ, ᱯᱩᱨᱟᱹ ᱪᱮᱛᱟᱱ ᱠᱷᱚᱱ ᱫᱟᱜ ᱨᱮᱱᱟᱜ ᱠᱟᱞᱟᱨ ᱠᱷᱟᱹᱞᱤ ᱵᱞᱩ ᱟᱨ ᱵᱞᱩ, ᱟᱹᱰᱤ ᱪᱚᱨᱚᱠ ᱯᱩᱨᱟᱹ᱾ ᱟᱨᱚ ᱢᱤᱫᱴᱟᱝ ᱪᱮᱛᱟᱱ ᱢᱮᱱᱟᱜᱼᱟ, ᱛᱚ ᱚᱸᱰᱮ ᱜᱮ ᱥᱮᱱᱚᱜ ᱠᱟᱱᱟᱞᱤᱧ ᱟᱨᱚ᱾ ᱢᱟᱱᱮ ᱱᱚᱱᱛᱮ ᱠᱷᱚᱱ ᱦᱮᱡ ᱠᱟᱱᱟᱞᱤᱧ, ᱛᱟᱨᱯᱚᱨ ᱱᱤᱛᱚᱜ ᱫᱚ ᱟᱨᱚ ᱪᱮᱛᱟᱱ ᱛᱮ ᱪᱟᱞᱟᱜ ᱠᱟᱱᱟᱞᱤᱧ᱾ ᱛᱟᱨᱯᱚᱨᱮ ᱱᱚᱰᱮ ᱠᱷᱚᱱ ᱯᱩᱨᱟᱹ ᱧᱮᱞᱚᱜ ᱠᱟᱱᱟ ᱥᱮᱞᱴᱟ ᱵᱟᱝ? ᱮᱱᱟᱝ ᱢᱟ ᱫᱮᱠᱷᱟᱣᱮᱫ ᱯᱮ ᱛᱟᱦᱮᱱᱤᱧ ᱞᱟᱛᱟᱨ ᱠᱷᱚᱱ ᱜᱮ ᱥᱮᱞᱴᱟ, ᱱᱤᱛᱚᱜ ᱪᱮᱛᱟᱱ ᱠᱷᱚᱱ ᱧᱮᱞᱚᱜ ᱠᱟᱱᱟ, ᱧᱮᱞ ᱛᱟᱵᱚᱱ ᱯᱮ᱾ ᱚᱸᱰᱮ ᱢᱤᱫᱴᱟᱝ, ᱚᱸᱰᱮ ᱢᱤᱫᱴᱟᱝ, ᱟᱨ ᱱᱚᱱᱛᱮ ᱨᱮ ᱪᱮᱛᱟᱱ ᱠᱷᱚᱱ ᱵᱷᱤᱭᱩ ᱟᱹᱰᱤ ᱪᱚᱨᱚᱠ ᱜᱮ ᱦᱤᱡᱩᱜ ᱠᱟᱱᱟ᱾ ᱠᱤ ᱫᱟᱫᱟ ᱠᱮᱢᱮᱨᱟᱢᱮᱱ? ᱵᱟᱝ, ᱱᱤᱞ ᱟᱹᱰᱤ ᱪᱚᱨᱚᱠ ᱧᱮᱞᱚᱜ ᱠᱟᱱᱟ᱾ ᱚᱱᱟ ᱜᱮᱛᱚ ᱵᱚᱞᱪᱷᱮ᱾ ᱯᱩᱨᱟᱹ ᱵᱞᱩ ᱵᱞᱩ ᱧᱮᱞᱚᱜ ᱠᱟᱱ ᱜᱮᱭᱟ, ᱵᱷᱤᱰᱤᱭᱳ ᱨᱮ ᱧᱮᱞ ᱛᱟᱵᱚᱱ ᱯᱮ, ᱯᱩᱨᱟᱹ ᱵᱞᱩ ᱜᱮ ᱧᱮᱞᱚᱜ ᱠᱟᱱᱟ᱾ ᱦᱟᱱᱮ ᱫᱚᱨᱭᱟ ᱧᱮᱞ ᱛᱟᱵᱚᱱ ᱯᱮ, ᱯᱩᱨᱟᱹ ᱵᱞᱩ ᱜᱮ᱾ ᱱᱤᱛᱚᱜ ᱫᱚ ᱢᱤᱫᱴᱤᱡ ᱡᱮᱞ ᱨᱮᱱᱟᱜ ᱢᱤᱫᱴᱤᱡ ᱨᱮᱯᱞᱤᱠᱟ, ᱢᱟᱱᱮ ᱪᱮᱫᱠᱟ ᱥᱴᱨᱟᱠᱪᱟᱨ ᱨᱮ ᱛᱟᱦᱮᱸ ᱞᱮᱱᱟ, ᱯᱩᱨᱟᱹ ᱢᱟ ᱵᱟᱝ ᱫᱮᱠᱷᱟ ᱫᱟᱲᱮᱭᱟᱯᱮᱧ᱾ ᱟᱨ ᱱᱤᱛᱚᱜ ᱪᱮᱫ ᱢᱟᱥᱮ ᱢᱟᱛᱨᱚ ᱯᱮᱭᱟ ᱜᱮ ᱛᱟᱦᱮᱸ ᱫᱚᱦᱚ ᱠᱟᱱᱟ, ᱟᱨ ᱯᱮᱭᱟ ᱫᱚ ᱨᱟᱹᱯᱩᱫ ᱟᱠᱟᱫ ᱠᱚ, ᱢᱟᱱᱮ ᱚᱱᱟ ᱠᱤᱪᱷᱩ ᱥᱟᱭᱠᱞᱳᱱ ᱠᱷᱟᱹᱛᱤᱨ ᱛᱮ, ᱟᱨ ᱡᱟᱯᱟᱱᱤ ᱛᱚᱠᱚ ᱟᱴᱟᱠ ᱞᱮᱫᱼᱟ ᱠᱚ, ᱛᱚ ᱚᱱᱟ ᱠᱷᱟᱹᱛᱤᱨ ᱛᱮᱜᱮ ᱚᱱᱟ ᱨᱟᱹᱯᱩᱫ᱾ ᱦᱮᱸ? ᱥᱟᱛᱴᱤ ᱛᱟᱦᱮᱸ ᱞᱮᱱᱟ᱾ ᱯᱩᱨᱟᱹ ᱥᱴᱨᱟᱠᱪᱟᱨ ᱴᱟ ᱱᱚᱝᱠᱟ ᱱᱤᱛᱚᱜ᱾ ᱦᱮᱸ, ᱥᱴᱨᱟᱠᱪᱟᱨ ᱜᱮ ᱫᱮᱠᱷᱟᱭᱟ, ᱧᱮᱞ ᱛᱟᱵᱚᱱ ᱯᱮ᱾ ᱛᱚ ᱱᱚᱣᱟ ᱨᱮᱱᱟᱜ ᱡᱮᱴᱟ ᱢᱟᱱᱮ ᱯᱩᱨᱟᱹ ᱥᱴᱨᱟᱠᱪᱟᱨ ᱵᱷᱤᱛᱤᱨ ᱨᱮ ᱱᱚᱝᱠᱟ ᱡᱮ ᱢᱤᱢᱤᱫᱴᱮᱱ ᱥᱮᱞ ᱢᱮᱱᱟᱜᱼᱟ, ᱱᱚᱣᱟ ᱥᱮᱞ ᱵᱷᱤᱛᱤᱨ ᱨᱮ ᱥᱟᱛᱴᱤ ᱛᱟᱦᱮᱸ ᱞᱮᱱᱟ᱾ ᱚᱱᱟ ᱵᱷᱤᱛᱤᱨ ᱨᱮ ᱱᱚᱣᱟ ᱥᱟᱭᱠᱞᱳᱱ ᱛᱮ, ᱛᱟᱨᱯᱚᱨᱮ ᱚᱱᱠᱟ ᱮᱴᱟᱠ ᱯᱷᱟᱴᱟᱠ ᱛᱮ, ᱛᱚ ᱯᱮᱭᱟ ᱛᱟᱦᱮᱸ ᱫᱚᱦᱚ ᱠᱟᱱᱟ ᱟᱨ ᱵᱟᱫ ᱵᱟᱹᱠᱤ ᱫᱚ ᱡᱷᱚᱛᱚ ᱨᱟᱹᱯᱩᱫ ᱪᱟᱵᱟ ᱠᱟᱱᱟ᱾ ᱟᱨ ᱚᱠᱟ ᱥᱚᱵ ᱛᱷᱮᱠᱮ ᱠᱚᱢᱡᱳᱨ ᱛᱟᱦᱮᱸ ᱞᱮᱱᱟ, ᱚᱱᱟᱜᱮ ᱵᱷᱟঙᱟᱪᱳᱨᱟ ᱠᱟᱛᱮ ᱟᱨ ᱢᱤᱫᱴᱮᱱ ᱦᱚᱥᱯᱤᱴᱟᱞ ᱵᱮᱱᱟᱣ ᱠᱟᱜ ᱠᱚ᱾ ᱚᱱᱟ ᱦᱚᱥᱯᱤᱴᱟᱞ ᱜᱮ ᱱᱚᱣᱟ ᱟᱱᱫᱟᱢᱟᱱ ᱨᱮᱱᱟᱜ ᱱᱤᱛᱚᱜ ᱢᱟᱱᱮ ᱥᱚᱵ ᱛᱷᱮᱠᱮ ᱥᱮᱬᱟ ᱦᱚᱥᱯᱤᱴᱟᱞ᱾ ᱧᱩᱛᱩᱢ ᱪᱮᱫ ᱞᱟᱹᱭ ᱠᱮᱭᱟᱭ? ᱜᱳᱵᱤᱱᱫᱚ ᱦᱚᱥᱯᱤᱴᱟᱞ᱾ ᱦᱳᱭ᱾ ᱟᱨ ᱱᱚᱣᱟ ᱵᱟᱨᱭᱟ ᱜᱮ ᱛᱟᱦᱮᱸ ᱞᱮᱱᱟ, ᱥᱴᱨᱟᱠᱪᱟᱨ ᱴᱟ ᱧᱮᱞ ᱛᱟᱵᱚᱱ᱾ ᱦᱳᱭ, ᱯᱩᱨᱟᱹ ᱱᱚᱣᱟ ᱥᱴᱨᱟᱠᱪᱟᱨ, ᱢᱟᱱᱮ ᱱᱚᱣᱟ ᱯᱮᱭᱟ ᱥᱴᱨᱟᱠᱪᱟᱨ ᱛᱟᱦᱮᱸ ᱫᱚᱦᱚ ᱠᱟᱱᱟ, ᱮᱠ, ᱫᱩᱭ, ᱛᱤᱱ᱾ ᱱᱚᱣᱟ ᱯᱮᱭᱟ ᱜᱮ ᱢᱮᱱᱟᱜᱼᱟ ᱟᱨ ᱱᱚᱣᱟ ᱯᱮᱭᱟ ᱫᱚ ᱨᱟᱹᱯᱩᱫ ᱪᱟᱵᱟ ᱟᱠᱟᱱᱟ᱾ ᱚ, ᱦᱟᱱᱛᱮ ᱨᱮ ᱢᱤᱫᱴᱟᱝ᱾ ᱚ, ᱥᱟᱛᱴᱤ, ᱟᱪᱪᱷᱟ᱾ ᱚᱠᱟ ᱛᱟᱦᱮᱸ ᱞᱮᱱᱟ? चलिए इधर देखो बच्चों। ᱢᱮᱛᱟ ᱞᱮᱫ ᱯᱮᱭᱟᱹᱧ ᱡᱮ ᱫᱮᱠᱷᱟᱣ ᱟᱯᱮᱭᱟᱹᱧ, ᱚᱸᱰᱮ ᱚᱞ ᱟᱠᱟᱱᱟ Gallery on Andaman at Olden Days᱾ ᱛᱚ ᱪᱚᱞᱚ, ᱠᱟᱹᱴᱤᱡ ᱦᱩᱰᱤᱧ ᱥᱟ ᱜᱮᱞᱟᱨᱤ ᱵᱷᱤᱭᱩ ᱱᱚᱝᱠᱟ ᱧᱮᱞᱚᱜ ᱜᱮᱭᱟ ᱥᱟᱺᱜᱤᱧ ᱠᱷᱚᱱ᱾ ᱟᱨ ᱱᱚᱣᱟ ᱫᱚ ᱦᱩᱭᱩᱜ ᱠᱟᱱᱟ ᱱᱚᱰᱮ ᱜᱮ ᱚᱱᱟ ᱞᱟᱭᱤᱴ ᱮᱱᱰ ᱥᱟᱣᱩᱱᱰ ᱥᱳ ᱦᱩᱭᱩᱜ ᱛᱟᱦᱮᱸᱫ ᱢᱟᱲᱟᱝ, ᱱᱮᱛᱟᱨ ᱫᱤᱱ ᱫᱚ ᱟᱨ ᱚᱱᱟ ᱵᱟᱝ ᱦᱩᱭᱩᱜ ᱠᱟᱱᱟ, ᱵᱚᱱᱫ ᱟᱠᱟᱫᱼᱟ ᱠᱚ᱾ ᱛᱚ ᱦᱳᱭ, ᱱᱤᱛᱚᱜ ᱫᱚ ᱨᱩᱣᱟᱹᱲ ᱠᱟᱱᱟᱞᱤᱧ ᱱᱚᱰᱮ ᱠᱷᱚᱱ᱾ ᱱᱚᱣᱟ ᱞᱟᱥᱴ ᱜᱮ, ᱞᱟᱥᱴ ᱵᱷᱤᱭᱩ ᱱᱤᱛᱚᱜ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱟᱝ ᱥᱟᱭᱤᱰ ᱟᱨ ᱦᱟᱱᱟ ᱢᱤᱫᱴᱟᱝ ᱥᱟᱭᱤᱰ᱾ ᱟᱨ ᱱᱚᱰᱮ ᱡᱩᱫᱤ ᱦᱤᱡᱩᱜ ᱠᱟᱱᱟ ᱯᱮ, ᱢᱤᱱᱤᱢᱟᱢ 2-3 ᱜᱷᱚᱱᱴᱟ ᱡᱟᱹᱥᱛᱤ ᱞᱟᱜᱟᱜᱼᱟ᱾ ᱛᱟᱦᱚᱸ ᱟᱹᱞᱤᱧ ᱢᱟ ᱯᱩᱨᱟᱹᱯᱩᱨᱤ ᱵᱟᱹᱞᱤᱧ ᱧᱮᱞ ᱧᱟᱢ ᱟᱠᱟᱫ ᱞᱤᱧ᱾ ᱟᱨ ᱡᱚᱛᱚᱴᱟ ᱫᱟᱲᱮ ᱠᱟᱜ ᱞᱤᱧ, ᱠᱚᱵᱷᱟᱨ ᱟᱠᱟᱫ ᱞᱤᱧ᱾ ᱟᱨ ᱱᱚᱜᱼᱚᱭ ᱱᱤᱛᱚᱜ ᱢᱟ ᱥᱳ ᱵᱚᱱᱫᱚ, ᱵᱟᱝᱠᱷᱟᱱ ᱱᱚᱣᱟ ᱟᱹᱭᱩᱵ ᱵᱮᱲᱟ ᱦᱩᱭᱩᱜ ᱜᱮᱭᱟ᱾ ᱛᱚ ᱟᱹᱞᱤᱧᱟᱜ ᱞᱟᱠ ᱠᱷᱟᱨᱟᱯ ᱜᱮᱭᱟ, ᱵᱟᱝᱠᱷᱟᱱ ᱦᱮᱡ ᱠᱚᱜᱼᱟ ᱞᱤᱧ ᱦᱩᱱᱟᱹᱝ᱾ ᱛᱚ ᱪᱚᱞᱚ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤ ᱠᱟᱜᱼᱟ ᱯᱮ᱾ ᱮᱠᱪᱩᱭᱮᱞᱤ ᱟᱹᱰᱤ ᱵᱷᱤᱰᱤᱭᱳ ᱥᱮᱬᱟ ᱟᱠᱟᱱᱟ᱾ ᱮᱠᱪᱩᱭᱮᱞᱤ ᱩᱱᱠᱩᱣᱟᱜ ᱠᱟᱹᱴᱤᱡ ᱪᱩᱞᱩᱝ ᱢᱮᱢᱳᱨᱤᱡᱽ ᱦᱤᱥᱴᱨᱤ ᱞᱟᱹᱭ ᱞᱟᱹᱭ ᱛᱮᱜᱮ ᱵᱚᱫᱷᱮ ᱥᱮᱬᱟ ᱟᱠᱟᱱᱟ, ᱟᱞᱚ ᱯᱮ ᱟᱹᱲᱤᱥᱚᱜᱼᱟ᱾ ᱠᱟᱹᱴᱤᱡ ᱪᱩᱞᱩᱝ ᱡᱩᱫᱤ ᱱᱤᱛ ᱫᱷᱟᱹᱵᱤᱡ ᱧᱮᱞᱮᱜᱼᱟ ᱯᱮ ᱵᱷᱤᱰᱤᱭᱳ, ᱛᱚ ᱟᱹᱰᱤ ᱟᱹᱰᱤ ᱥᱟᱨᱦᱟᱣ᱾ ᱪᱮᱫᱟᱜ ᱥᱮ ᱩᱱᱠᱩ ᱞᱟᱹᱜᱤᱫ ᱠᱟᱹᱴᱤᱡ ᱪᱩᱞᱩᱝ ᱢᱟ ᱟᱵᱚ ᱮᱢ ᱫᱟᱲᱮᱭᱟᱜᱼᱟ ᱵᱚᱱ, ᱱᱤᱱᱟᱹᱝ ᱚᱠᱛᱚ ᱢᱟ ᱮᱢ ᱫᱟᱲᱮᱭᱟᱜᱼᱟ ᱵᱚᱱ᱾ ᱟᱵᱚ ᱡᱮᱛᱮ ᱠᱤ ᱯᱷᱨᱤᱰᱚᱢ ᱱᱤᱛᱚᱜ ᱡᱮᱛᱮ ᱠᱤ ᱫᱟᱬᱟ ᱫᱟᱲᱮᱭᱟᱜ ᱠᱟᱱᱟ ᱵᱚᱱ, ᱨᱟᱹᱥᱠᱟᱹ ᱛᱮ ᱠᱷᱩᱞᱟᱹᱢ ᱠᱷᱩᱞᱟᱹ ᱫᱟᱬᱟ ᱫᱟᱲᱮᱭᱟᱜ ᱠᱟᱱᱟ ᱵᱚᱱ, ᱛᱚ ᱩᱱᱠᱩ ᱠᱷᱟᱹᱛᱤᱨ ᱛᱮᱜᱮ᱾ ᱛᱚ ᱩᱱᱠᱩ ᱞᱟᱹᱜᱤᱫ ᱱᱚᱣᱟ ᱵᱷᱤᱰᱤᱭᱳ ᱫᱚ ᱯᱩᱨᱟᱹᱯᱩᱨᱤ ᱩᱱᱠᱩ ᱞᱟᱹᱜᱤᱫ᱾ ᱟᱥᱟᱭᱟᱹᱧ ᱱᱟᱦᱟᱜ ᱵᱷᱤᱰᱤᱭᱳ ᱠᱩᱥᱤ ᱠᱟᱜᱼᱟ ᱯᱮ᱾ ᱛᱚ ᱥᱮᱞᱩᱴ ᱴᱩ ᱫᱟ ᱡᱟᱣᱟᱱᱥ, ᱱᱤᱛᱚᱜ ᱦᱚᱸ ᱚᱠᱚᱭ ᱠᱚ ᱟᱨᱢᱤ ᱨᱮᱠᱚ ᱢᱮᱱᱟᱜ ᱠᱚᱣᱟ, ᱚᱠᱚᱭ ᱠᱚ ᱟᱵᱚ ᱫᱮᱥ ᱞᱟᱹᱜᱤᱫ ᱞᱟᱹᱲᱦᱟᱹᱭᱮᱫ ᱠᱟᱱᱟ ᱠᱚ, ᱛᱚ ᱩᱱᱠᱩ ᱞᱟᱹᱜᱤᱫ ᱟᱹᱰᱤ ᱥᱮᱞᱩᱴ ᱥᱚᱫᱟ ᱵᱮᱲᱮ᱾ ᱪᱮᱫᱟᱜ ᱥᱮ ᱟᱠᱚ ᱞᱟᱹᱜᱤᱫ ᱜᱮ ᱛᱮᱦᱮᱧ ᱟᱵᱚ ᱥᱮᱯᱴᱤ ᱨᱮ ᱢᱮᱱᱟᱜ ᱵᱚᱱᱟ, ᱜᱚᱴᱟ ᱥᱮᱯᱴᱤ ᱨᱮᱜᱮ ᱫᱟᱬᱟ ᱫᱟᱲᱮᱭᱟᱜ ᱠᱟᱱᱟ ᱵᱚᱱ᱾ ᱱᱚᱜᱼᱚᱭ ᱧᱮᱞ ᱫᱟᱲᱮᱭᱟᱜᱼᱟ ᱯᱮ, ᱵᱚᱱᱫᱮ ᱢᱟᱛᱚᱨᱚᱢ ᱩᱱᱠᱩ ᱞᱟᱹᱜᱤᱫ ᱠᱚ ᱚᱞ ᱟᱠᱟᱱᱟ᱾ ᱱᱚᱰᱮ ᱢᱤᱫᱴᱤᱡ ᱟᱨ ᱦᱟᱸᱰᱮ ᱢᱤᱫᱴᱤᱡ ᱡᱩᱞᱩᱜ ᱠᱟᱱᱟ, ᱫᱮᱠᱷᱟᱣ ᱟᱯᱮ ᱠᱟᱹᱱᱟᱹᱧ ᱱᱚᱜᱼᱚ ᱱᱟ ᱞᱟᱹᱜᱤᱫ᱾ ᱛᱚ ᱱᱤᱛᱚᱜ ᱚᱰᱚᱠᱚᱜ ᱞᱟᱹᱜᱤᱫ ᱞᱤᱧ, ᱟᱫᱚ ᱵᱟᱝ ᱥᱮᱬᱟ ᱠᱟᱛᱮ ᱱᱚᱰᱮ ᱜᱮ ᱫᱚᱦᱚᱭᱮᱫᱼᱟ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤ ᱠᱟᱜᱼᱟ ᱯᱮ᱾ ᱛᱚ ᱢᱟ ᱛᱚᱵᱮ, ᱵᱟᱭ ᱵᱟᱭ᱾